ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱚᱱᱟ ᱟᱥ ᱫᱚᱦᱚᱭ ᱛᱟᱵᱚᱱ᱾ ᱱᱤᱛ ᱫᱚᱧ ᱱᱮᱦᱚᱨᱟᱭ ᱠᱟᱱ ᱛᱟᱵᱚᱱᱟ ᱟᱨ ᱢᱤᱫ ᱜᱟᱹᱠᱷᱩᱲᱤᱭᱟᱹ, ᱡᱟᱦᱟᱸᱭ ᱫᱚ ᱫᱤᱥᱚᱢ ᱯᱟᱨᱜᱟᱱᱟ ᱵᱟᱵᱟ ᱥᱟᱶᱛᱮ ᱛᱟᱦᱮᱸ ᱠᱟᱱᱟᱭ᱾ ᱩᱱᱤ ᱫᱚ ᱟᱵᱚᱨᱮᱱ ᱛᱚᱞᱞᱟᱴ ᱯᱟᱨᱜᱟᱱᱟ ᱵᱟᱵᱟ ᱢᱟᱱᱚᱛᱟᱱ ᱫᱷᱚᱱ ᱠᱨᱤᱥᱱᱚ ᱢᱩᱨᱢᱩ, ᱩᱱᱤ ᱦᱚᱸ ᱠᱷᱟᱴᱚ ᱢᱟᱪᱷᱟᱛᱮ ᱞᱟᱹᱭ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱥᱮᱴᱮᱨ ᱟᱠᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱟᱹᱢᱤᱭᱟᱹ ᱠᱚ ᱟᱨ ᱡᱟᱦᱟᱸᱭᱟᱜ ᱠᱚ ᱦᱚᱵᱚᱨ ᱦᱟᱨᱟ ᱠᱚ ᱫᱩᱲᱩᱵ ᱟᱠᱟᱱᱟ, ᱩᱱᱤᱭᱟᱜ ᱡᱟᱭᱜᱟ ᱵᱟᱲᱟᱭ ᱦᱚᱪᱚ ᱜᱚᱰ ᱡᱚᱦᱟᱨ᱾ ᱱᱩᱭᱟᱜ ᱦᱚᱵᱚᱨ ᱦᱟᱨᱟ ᱫᱤᱱ ᱨᱮ ᱡᱟᱦᱟᱸ ᱩᱭᱦᱟᱹᱨᱚᱜ ᱠᱟᱱᱟ, ᱪᱮᱫ ᱠᱚ ᱞᱟᱹᱭ ᱠᱟᱫᱟᱭ, ᱪᱮᱫ ᱠᱚ ᱠᱟᱹᱢᱤ ᱠᱟᱫᱟᱭ, ᱩᱱᱤ ᱥᱟᱶ ᱫᱚ ᱤᱧ ᱫᱚ 20 ᱵᱚᱪᱷᱚᱨ, 20 ᱥᱮᱨᱢᱟᱧ ᱛᱟᱦᱮᱸ ᱠᱟᱱᱟ, 2003 ᱠᱷᱚᱱ 2023 ᱦᱟᱹᱵᱤᱡ᱾ ᱮᱵᱚᱝ ᱡᱮ ᱦᱤᱞᱳᱜ ᱱᱚᱣᱟ ᱫᱷᱟᱹᱨᱛᱤ ᱡᱚᱠᱷᱚᱱ ᱥᱚᱨᱚᱜᱽ ᱪᱟᱞᱟᱣ ᱮᱱᱟᱭ, ᱚᱱᱟ ᱞᱟᱦᱟ ᱧᱤᱫᱟᱹ ᱦᱚᱸ ᱛᱟᱨᱟᱥᱤᱧ ᱫᱷᱟᱹᱵᱤᱡ ᱟᱡ ᱥᱟᱶ ᱛᱟᱦᱮᱸ ᱠᱟᱱᱟ᱾ ᱟᱨ ᱟᱹᱞᱤᱧ ᱫᱚ ᱱᱚᱜᱼᱚᱭ ᱡᱮ 20 ᱵᱚᱪᱷᱚᱨ ᱠᱟᱴᱟᱣ ᱟᱠᱟᱱ ᱫᱚ, ᱚᱱᱟ 20 ᱵᱚᱪᱷᱚᱨ ᱫᱚ ᱥᱤᱧ ᱧᱤᱫᱟᱹ, ᱢᱟᱱᱮ ᱯᱨᱚᱛᱤᱫᱤᱱ ᱢᱤᱫ ᱫᱷᱟᱣ ᱠᱟᱛᱮ ᱞᱤᱧ ᱨᱚᱯᱚᱲᱟ᱾ ᱱᱚᱝᱠᱟ ᱫᱚ ᱵᱳᱫᱷᱚᱭ ᱚᱠᱚᱭ ᱦᱚᱸ ᱵᱟᱠᱚ ᱨᱚᱯᱚᱲ ᱟᱠᱟᱱᱟ᱾ ᱟᱫᱚ ᱚᱱᱮ ᱡᱮ 20 ᱵᱚᱪᱷᱚᱨ ᱨᱮ, ᱟᱨ ᱚᱱᱟ ᱞᱟᱦᱟ ᱫᱚᱧ ᱛᱟᱦᱮᱸ ᱠᱟᱱᱟ, ᱚᱱᱟ ᱨᱮᱱᱟᱜ ᱫᱚ ᱵᱟᱹᱧ ᱞᱟᱹᱭᱫᱟ᱾ 20 ᱵᱚᱪᱷᱚᱨ ᱨᱮ ᱡᱟᱦᱟᱸ ᱫᱤᱱ ᱛᱟᱦᱮᱸ ᱠᱟᱱᱟ, ᱞᱟᱹᱭ ᱜᱟᱱ ᱛᱮᱫᱚ ᱡᱟᱦᱟᱸ ᱞᱮᱠᱟ ᱜᱮ ᱪᱟᱞᱟᱜᱼᱟᱭ, ᱤᱧ ᱦᱚᱸ ᱫᱩᱲᱩᱵ ᱛᱚᱨᱟᱭ ᱢᱮ᱾ ᱟᱨ ᱚᱱᱮ ᱡᱮ ᱩᱱ ᱫᱤᱱ ᱪᱮᱫ ᱠᱚ ᱜᱟᱞᱢᱟᱨᱟᱣ ᱠᱟᱫᱟᱭ, ᱪᱮᱫ ᱠᱚ ᱞᱟᱹᱭ ᱠᱟᱫᱟᱭ, ᱤᱧᱟᱹᱜ ᱡᱤᱵᱚᱱ ᱨᱮᱱᱟᱜ ᱢᱤᱫᱴᱮᱱ ᱠᱟᱹᱦᱱᱤ ᱠᱚᱦᱚᱸ ᱢᱮᱱᱟᱜᱼᱟ, ᱚᱱᱟ ᱠᱚᱜᱮᱧ ᱞᱟᱹᱭᱟ᱾ ᱞᱟᱹᱭᱟᱭ ᱢᱤᱫᱴᱮᱱ ᱢᱟᱨᱟᱝ ᱠᱟᱛᱷᱟ, ᱯᱳᱭᱞᱳ ᱫᱚ ᱞᱟᱹᱭᱟᱭ ᱢᱟᱯᱱᱟᱣ᱾ ᱢᱟᱯᱱᱟᱣ ᱵᱮᱜᱚᱨ ᱡᱟᱦᱟᱱᱟᱜ ᱠᱟᱹᱢᱤ ᱵᱟᱝ ᱫᱟᱲᱮᱭᱟᱜᱼᱟ᱾ ᱢᱟᱯᱱᱟᱣ ᱫᱚ ᱪᱮᱫ ᱞᱮᱠᱟᱱ ᱠᱟᱱᱟ? ᱟᱢ ᱦᱩᱰᱤᱧ ᱦᱟᱯᱲᱟᱢ ᱡᱷᱚᱛᱚ ᱜᱮ ᱢᱟᱱᱟᱣ ᱦᱩᱭᱩᱜ ᱛᱟᱢᱟ᱾ ᱟᱢ ᱡᱩᱫᱤ ᱵᱟᱢ ᱢᱟᱱᱟᱣ ᱥᱮ ᱵᱟᱢ ᱢᱟᱱᱟᱣ ᱜᱮᱭᱟ, ᱟᱨ ᱟᱢ ᱦᱚᱸ ᱢᱟᱱᱟᱣ ᱫᱚ ᱵᱟᱢ ᱧᱟᱢᱟ᱾ ᱱᱚᱣᱟ ᱜᱮ ᱯᱳᱭᱞᱳ ᱛᱟᱭ ᱫᱚ ᱠᱟᱹᱢᱤ᱾ ᱢᱟᱯᱱᱟᱣ ᱢᱮ, ᱥᱮᱬᱟᱭ ᱢᱮ᱾ ᱫᱷᱟᱹᱨᱛᱤ ᱨᱮ ᱡᱩᱫᱤ ᱵᱟᱧᱪᱟᱣ ᱥᱟᱱᱟᱢ ᱠᱷᱟᱱ ᱫᱚ ᱚᱱᱟ ᱥᱮᱬᱟᱭ ᱢᱮ᱾ ᱟᱨ ᱢᱤᱫᱴᱮᱱ ᱞᱟᱹᱭ ᱠᱮᱫᱟᱭ, ᱥᱚᱢᱚᱭ ᱨᱮᱱᱟᱜ ᱢᱩᱞᱞᱚ᱾ ᱥᱚᱢᱚᱭ ᱨᱮᱱᱟᱜ ᱢᱩᱞᱞᱚ ᱫᱚ ᱪᱮᱫ ᱞᱮᱠᱟ? ᱚᱠᱟ ᱥᱚᱢᱚᱭ ᱨᱮ ᱪᱮᱫ ᱦᱩᱭᱩᱜᱼᱟ ᱵᱟᱝ ᱦᱩᱭᱩᱜᱼᱟ, ᱚᱱᱟ ᱥᱚᱢᱚᱭ ᱫᱚ ᱟᱢ ᱯᱟᱞᱚᱱ ᱦᱩᱭᱩᱜᱼᱟ᱾ ᱟᱞᱚᱢ ᱦᱟᱯᱮ ᱠᱟᱜᱼᱟ, ᱦᱟᱯᱮ ᱛᱮᱫᱚ ᱤᱧ ᱫᱚ ᱵᱟᱝ ᱠᱩᱥᱤᱭᱟᱜᱼᱟ᱾ ᱟᱨ ᱢᱤᱫᱴᱮᱱ ᱪᱮᱫ ᱞᱟᱹᱭᱟ? ᱛᱮᱛᱟᱝ, ᱟᱥᱟ᱾ ᱡᱟᱦᱟᱸᱭ ᱡᱩᱫᱤ ᱟᱥᱟᱜ ᱟᱭ ᱟᱢ ᱴᱷᱮᱱ ᱵᱟᱰᱟᱭ ᱞᱟᱹᱜᱤᱫ ᱛᱮ ᱥᱮ ᱧᱟᱢ ᱞᱟᱹᱜᱤᱫ ᱛᱮ, ᱟᱢ ᱡᱟᱦᱟᱸ ᱛᱤᱱᱟᱹᱜ ᱵᱟᱰᱟᱭᱟ, ᱩᱱᱤᱭᱟᱜ ᱟᱥᱟ ᱫᱚ ᱢᱮᱴᱟᱣ ᱛᱟᱭ᱾ ᱟᱨ ᱚᱱᱟ ᱞᱮᱠᱟᱛᱮ ᱡᱟᱦᱟᱸᱭ ᱜᱮ ᱞᱟᱹᱭᱟᱭ ᱥᱮ ᱡᱟᱦᱟᱸᱭ ᱜᱮᱠᱚ ᱞᱟᱹᱭᱟᱭᱟ, ᱯᱳᱭᱞᱳ ᱟᱡ ᱜᱮ ᱦᱩᱫᱤᱥᱟᱭ, ᱛᱤᱱᱟᱹᱜ ᱟᱡ ᱵᱟᱰᱟᱭᱟᱭ ᱥᱮ ᱵᱟᱝ ᱵᱟᱰᱟᱭᱟᱭ, ᱚᱱᱟ ᱞᱟᱹᱭ ᱨᱮᱱᱟᱜ᱾ ᱱᱚᱜᱼᱚ ᱱᱚᱣᱟ ᱯᱚᱛᱚᱵ ᱫᱚ ᱟᱨᱚ ᱢᱮᱱᱟᱜ ᱟᱱᱟ᱾ ᱱᱚᱜᱼᱚ ᱱᱚᱣᱟ ᱠᱚᱜᱮ ᱟᱡ ᱫᱚ ᱞᱟᱹᱭ ᱦᱚᱴᱚ ᱠᱟᱫᱟᱭ᱾ ᱮᱵᱚᱝ ᱟᱹᱞᱤᱧ ᱫᱚ ᱥᱤᱧ ᱧᱤᱫᱟᱹ ᱚᱱᱟ ᱠᱚᱞᱤᱧ ᱜᱟᱞᱢᱟᱨᱟᱣᱟ᱾ ᱱᱚᱜᱼᱚ ᱱᱚᱣᱟ ᱠᱚ ᱡᱩᱫᱤ ᱵᱚᱱ ᱵᱟᱰᱟᱭᱟ, ᱛᱟᱦᱞᱮ ᱫᱷᱟᱹᱨᱛᱤ ᱨᱮᱱ ᱦᱚᱲ ᱟᱢ ᱥᱟᱶ ᱫᱚ ᱚᱠᱚᱭ ᱦᱚᱸ ᱵᱟᱠᱚ ᱠᱩᱥᱤᱭᱟᱜᱼᱟ᱾ ᱪᱮᱫᱟᱜ ᱵᱟᱝᱢᱟ ᱟᱢ ᱵᱟᱢ ᱵᱟᱲᱟᱭ ᱠᱟᱛᱮ ᱮᱴᱟᱜ ᱦᱚᱲ ᱴᱷᱮᱱ ᱫᱚ ᱟᱞᱚᱢ ᱞᱟᱹᱭᱟ᱾ ᱟᱨ ᱡᱩᱫᱤᱢ ᱞᱟᱹᱭ ᱠᱷᱟᱱ ᱫᱚ ᱟᱢ ᱵᱟᱰᱟᱭ ᱦᱩᱭᱩᱜ ᱫᱚ ᱵᱷᱟᱜᱮ᱾ ᱚᱱᱟᱛᱮ ᱞᱟᱹᱭᱟᱭ, ᱟᱨᱤᱧ ᱞᱟᱹᱭᱟ ᱡᱮ ᱱᱚᱜᱼᱚᱭ ᱟᱵᱚᱨᱮᱱ ᱟᱹᱜᱤᱞ ᱦᱟᱯᱲᱟᱢ ᱠᱚ ᱱᱚᱜᱼᱚᱭ ᱠᱚ ᱫᱷᱟᱹᱨᱛᱤ ᱨᱮ ᱡᱟᱦᱟᱸ ᱠᱚ ᱡᱟᱱᱟᱢ ᱟᱠᱟᱱ ᱫᱚ, ᱯᱳᱭᱞᱳ ᱫᱚ ᱟᱵᱚ ᱜᱮᱵᱚᱱ ᱛᱟᱦᱮᱸ ᱠᱟᱱᱟ ᱥᱮ ᱟᱵᱚ ᱜᱮ ᱢᱮᱱᱟᱜ ᱵᱚᱱᱟ᱾ ᱱᱤᱛᱚᱜ ᱩᱱᱠᱩ ᱡᱟᱦᱟᱸ ᱠᱚ ᱟᱹᱨᱤᱪᱟᱹᱞᱤ ᱠᱚ ᱵᱮᱱᱟᱣ ᱦᱚᱴᱚ ᱠᱟᱫᱟ ᱦᱟᱲᱟᱢ ᱦᱟᱯᱲᱟᱢ ᱠᱚ, ᱚᱱᱟ ᱟᱹᱨᱤᱪᱟᱹᱞᱤ ᱜᱮ ᱱᱟᱦᱟᱜ ᱡᱩᱜᱽ ᱨᱮ ᱱᱩᱠᱩ ᱢᱟᱹᱱᱢᱤ ᱟᱵᱚᱣᱟᱜ ᱵᱚᱱ ᱚᱱᱩᱠᱚᱨᱚᱱ ᱠᱟᱫᱟ᱾ ᱱᱚᱜᱼᱚᱭ ᱞᱟᱹᱭ ᱜᱟᱱ ᱛᱮᱫᱚ ᱟᱵᱚᱣᱟᱜ ᱟᱹᱨᱤᱪᱟᱹᱞᱤ ᱱᱚᱜᱼᱚ ᱱᱚᱣᱟ ᱡᱮ ᱢᱮᱱᱟᱜ ᱛᱟᱵᱚᱱᱟ, ᱚᱱᱟ ᱧᱮᱞ ᱛᱮᱜᱮ ᱫᱷᱟᱹᱨᱛᱤ ᱨᱮ ᱱᱤᱛᱚᱜ ᱦᱚᱲ ᱠᱚ ᱵᱮᱱᱟᱣ ᱠᱟᱫᱟ, ᱚᱱᱟ ᱜᱮᱠᱚ ᱚᱱᱩᱠᱚᱨᱚᱱ ᱠᱟᱫᱟ᱾ ᱟᱫᱚ ᱚᱱᱮ ᱚᱱᱟ ᱢᱤᱫᱴᱮᱱ ᱢᱟᱱᱟᱣ ᱨᱮᱱᱟᱜ ᱟᱨ ᱥᱚᱢᱚᱭ ᱨᱮᱱᱟᱜ ᱢᱩᱞᱞᱚ ᱟᱨ ᱵᱟᱰᱟᱭ ᱛᱮᱱᱟᱜ, ᱪᱮᱛᱟᱱ ᱛᱮᱱᱟᱜ ᱢᱤᱫ ᱵᱟᱨ ᱠᱟᱛᱷᱟ ᱟᱭᱟᱜ ᱩᱫᱟᱦᱚᱨᱚᱱ ᱜᱤᱧ ᱞᱟᱹᱭᱟ᱾ ᱚᱱᱟᱛᱮ ᱞᱟᱹᱭᱟᱭ, ᱪᱮᱫ ᱞᱮᱠᱟᱱ ᱠᱟᱛᱷᱟ ᱞᱟᱹᱭᱟᱭ, ᱱᱚᱝᱠᱟ ᱨᱮ ᱯᱟᱲᱟᱣ ᱟᱠᱟᱱᱟᱭ᱾ ᱢᱤᱫ ᱫᱷᱟᱣ ᱡᱚᱠᱷᱚᱱ ᱯᱟᱲᱦᱟᱜ ᱟᱭ, ᱵᱟᱸᱠᱩᱲᱟ ᱠᱷᱨᱤᱥᱴᱟᱱ ᱠᱚᱞᱮᱡᱽ ᱡᱚᱠᱷᱚᱱ ᱯᱟᱲᱦᱟᱜ ᱟᱭ, ᱩᱱ ᱫᱚ BSc ᱛᱟᱦᱮᱸ ᱠᱟᱱᱟ᱾ ᱯᱟᱲᱦᱟᱣ ᱚᱠᱛᱚ ᱨᱮ ᱢᱤᱫᱴᱮᱱ ᱥᱟᱦᱮᱵ, ᱤᱝᱨᱮᱡᱽ ᱥᱟᱦᱮᱵ ᱠᱚ ᱦᱮᱡ ᱞᱮᱱᱟ, ᱩᱱᱠᱩ ᱫᱚ ᱠᱨᱤᱥᱴᱟᱱ ᱠᱟᱱᱟ ᱠᱚ᱾ ᱟᱫᱚ ᱚᱸᱰᱮ ᱯᱟᱲᱦᱟᱣ ᱚᱠᱛᱚ ᱨᱮ ᱩᱱᱤ ᱫᱚ ᱡᱚᱛᱚ ᱤᱝᱨᱮᱡᱤ ᱛᱮ ᱞᱟᱹᱭᱟᱭ, ᱟᱨ ᱱᱚᱰᱮ ᱵᱟᱝᱜᱟᱞᱤ ᱢᱟ ᱤᱝᱨᱮᱡᱤ ᱢᱟ ᱵᱟᱠᱚ ᱵᱟᱲᱟᱭᱟ, ᱛᱚ ᱩᱱᱤᱭᱟᱜ ᱤᱝᱨᱮᱡᱤ ᱵᱟᱠᱚ ᱵᱩᱡᱽ ᱫᱟᱲᱮᱭᱟᱜᱼᱟ᱾ ᱛᱟᱦᱞᱮ ᱩᱱᱠᱩ ᱠᱚ ᱢᱚᱱᱮᱭᱮᱫᱟ, ᱱᱩᱭ ᱦᱮᱡ ᱠᱟᱱ ᱫᱚᱭ ᱟᱵᱚ ᱤᱝᱨᱮᱡᱽ ᱥᱟᱦᱮᱵᱽ, ᱟᱵᱚ ᱯᱟᱲᱦᱟᱣᱮᱫ ᱵᱚᱱ ᱫᱚᱭ, ᱟᱵᱚ ᱫᱚ ᱵᱟᱵᱚᱱ ᱵᱩᱡᱽ ᱫᱟᱲᱮᱭᱟᱜ ᱠᱟᱱ ᱛᱟᱭᱟ ᱵᱟᱝᱞᱟ, ᱵᱟᱝᱠᱷᱟᱱ ᱫᱚ ᱚᱱᱟ ᱨᱮᱱᱟᱜ ᱵᱟᱠᱚ ᱵᱩᱡᱽ ᱫᱟᱲᱮᱭᱟᱜ ᱠᱟᱱᱟ᱾ ᱟᱫᱚ ᱪᱮᱫ ᱮ ᱵᱩᱡᱷᱟᱹᱣ ᱠᱮᱫᱟ? ᱵᱟᱨ ᱯᱮ ᱪᱟᱸᱫᱚ ᱡᱚᱠᱷᱚᱱ ᱯᱟᱲᱦᱟᱣ ᱠᱮᱫ ᱠᱚᱣᱟᱭ, ᱩᱱᱤ ᱢᱟᱥᱴᱟᱨ ᱡᱟᱦᱟᱸᱭ ᱯᱨᱚᱯᱷᱮᱥᱚᱨ ᱛᱟᱦᱮᱸ ᱠᱟᱱ ᱫᱚᱭ, ᱩᱱᱤ ᱵᱩᱡᱷᱟᱹᱣ ᱠᱮᱫᱟ ᱡᱮ ᱤᱧᱟᱹᱜ ᱯᱟᱲᱦᱟᱣ ᱫᱚ ᱱᱩᱠᱩ ᱜᱤᱫᱽᱨᱟᱹ ᱵᱟᱠᱚ ᱵᱩᱡᱽ ᱫᱟᱲᱮᱭᱟᱜ ᱠᱟᱱᱟ, ᱵᱟᱠᱚ ᱵᱩᱡᱽ ᱫᱟᱲᱮᱭᱟᱜ ᱠᱟᱱᱟ᱾ ᱛᱟᱦᱞᱮ ᱪᱮᱫ ᱤᱧ ᱪᱤᱠᱟᱹᱭᱟ? ᱟᱫᱚ ᱞᱟᱹᱭᱫᱟ, ᱡᱮᱦᱮᱛᱩ ᱤᱧ ᱫᱩᱧ ᱦᱮᱡ ᱟᱠᱟᱱᱟ ᱚᱠᱟ ᱠᱷᱚᱱ, ᱵᱤᱞᱟᱹᱛ ᱠᱷᱚᱱ ᱦᱮᱡ ᱟᱠᱟᱱᱟ ᱱᱚᱰᱮ ᱜᱤᱫᱽᱨᱟᱹ ᱯᱟᱲᱦᱟᱣ ᱞᱟᱹᱜᱤᱫ ᱛᱮ ᱵᱷᱟᱨᱚᱛ ᱨᱮ᱾ ᱟᱫᱚ ᱩᱱᱤ ᱢᱟ ᱯᱨᱚᱯᱷᱮᱥᱚᱨ ᱫᱚ ᱪᱤᱠᱟᱹ ᱠᱮᱫᱟᱭ? ᱩᱱᱤ ᱫᱚ ᱢᱚᱱᱮ ᱢᱚᱱᱮ ᱛᱮ ᱪᱷᱩᱴᱤ ᱦᱟᱛᱟᱣ ᱠᱮᱫᱟᱭ, ᱪᱷᱩᱴᱤ ᱦᱟᱛᱟᱣ ᱠᱮᱫᱟᱭ᱾ ᱞᱟᱹᱭ ᱠᱮᱫᱟ, "ᱟᱫᱚ ᱵᱟᱹᱧ ᱛᱟᱦᱮᱱᱟ, ᱪᱟᱞᱟᱜ ᱠᱟᱹᱱᱟᱹᱧ᱾" ᱚᱱᱠᱟ ᱞᱟᱹᱭ ᱠᱮᱫᱟᱭ᱾ ᱦᱤᱡᱩᱜ ᱟᱹᱧ ᱥᱮ ᱵᱟᱹᱧ ᱦᱤᱡᱩᱜ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱩᱱᱤ ᱯᱨᱚᱯᱷᱮᱥᱚᱨ ᱫᱚ 6 ᱪᱟᱸᱫᱚ ᱞᱮᱠᱟ ᱪᱟᱞᱟᱣ ᱮᱱᱟᱭ ᱚᱸᱰᱮ ᱯᱨᱚᱯᱷᱮᱥᱚᱨ ᱠᱟᱹᱢᱤ ᱠᱷᱚᱱᱟᱜ ᱫᱚ᱾ ᱛᱟᱨ ᱢᱟᱱᱮ ᱟᱡ ᱫᱚ ᱵᱟᱭ ᱪᱟᱞᱟᱣ ᱟᱠᱟᱱᱟ ᱵᱟᱭᱨᱮ ᱛᱮ, ᱱᱚᱰᱮ ᱵᱷᱟᱨᱚᱛ ᱨᱮᱜᱮ ᱛᱟᱦᱮᱸᱭᱮᱱᱟᱭ᱾ ᱩᱱᱤ ᱫᱚ ᱵᱟᱝᱞᱟᱭ ᱥᱮᱬᱟ ᱠᱮᱫᱟᱭ, ᱵᱟᱝᱞᱟᱭ ᱥᱮᱬᱟ ᱠᱮᱫᱟ᱾ ᱚᱱᱟ ᱚᱠᱛᱚ ᱨᱮ ᱵᱟᱝᱞᱟᱭ ᱥᱮᱬᱟ ᱠᱮᱫ ᱠᱷᱟᱱ ᱫᱚ ᱟᱫᱚ ᱠᱚ ᱞᱟᱹᱭ, ᱡᱟᱭᱦᱳᱠ, ᱪᱟᱞᱟᱣ ᱟᱠᱟᱱᱟ, ᱵᱷᱟᱜᱮ ᱠᱟᱱᱟ, ᱱᱤᱛᱚᱜ ᱫᱚ ᱟᱵᱚ ᱫᱚ ᱯᱟᱥ ᱫᱟᱲᱮᱭᱟᱜ ᱵᱚᱱ, ᱵᱟᱝᱠᱷᱟᱱ ᱫᱚ ᱵᱟᱵᱚᱱ ᱯᱟᱥ ᱠᱮᱭᱟ᱾ ᱪᱮᱫᱟᱜ ᱵᱟᱝᱢᱟ ᱩᱱᱤ ᱫᱚ ᱤᱝᱨᱮᱡᱤ ᱛᱮ ᱯᱟᱲᱦᱟᱣ ᱠᱟᱱᱟ, ᱟᱵᱚ ᱫᱚ ᱵᱟᱵᱚᱱ ᱵᱩᱡᱽ ᱫᱟᱲᱮᱭᱟᱜ ᱠᱟᱱᱟ᱾ ᱟᱫᱚ ᱡᱚᱠᱷᱚᱱ 6 ᱢᱟᱥ ᱯᱚᱨᱮ ᱦᱮᱡ ᱮᱱ ᱠᱷᱟᱱ ᱫᱚᱭ, ᱛᱚᱠᱷᱚᱱ ᱧᱮᱞᱤᱧ ᱵᱟᱵᱟ, ᱱᱩᱭ ᱢᱟ ᱟᱨᱚ ᱦᱮᱡ ᱮᱱ ᱫᱚᱭᱟ, ᱛᱟᱦᱞᱮ ᱪᱮᱫ ᱵᱚᱱ ᱪᱤᱠᱟᱹᱭᱟ? ᱟᱵᱚ ᱡᱟᱦᱟᱸ ᱵᱚᱱ ᱟᱥᱟ ᱞᱮᱫᱟ, ᱟᱵᱚ ᱫᱚ ᱦᱚᱭᱛᱳ ᱵᱷᱟᱜᱮ ᱞᱮᱠᱟ ᱵᱚᱱ ᱯᱟᱥᱟ, ᱟᱨ ᱟᱵᱚ ᱫᱚ ᱵᱟᱵᱚᱱ ᱯᱟᱥ ᱫᱟᱲᱮᱭᱟᱜᱼᱟ᱾ ᱱᱚᱜᱼᱚ ᱱᱚᱝᱠᱟ ᱢᱤᱫᱴᱮᱱ ᱠᱚ ᱪᱤᱱᱛᱟᱹ ᱠᱮᱫᱟ᱾ ᱟᱫᱚ ᱩᱱᱤ ᱡᱚᱠᱷᱚᱱ ᱦᱮᱡ ᱮᱱᱟᱭ, ᱦᱮᱡ ᱠᱟᱛᱮ ᱯᱳᱭᱞᱳ ᱢᱟᱱᱮ ᱤᱝᱨᱮᱡᱤ ᱛᱮ ᱞᱟᱹᱭ ᱞᱮᱫᱟᱭ, ᱛᱟᱨᱯᱚᱨᱮ ᱩᱱᱤ ᱵᱟᱝᱞᱟ ᱛᱮ ᱞᱟᱹᱭᱟᱫ ᱠᱚᱣᱟᱭ᱾ ᱡᱟᱦᱟᱸᱭ ᱜᱮ ᱵᱟᱠᱚ ᱵᱩᱡᱽ ᱫᱟᱲᱮᱭᱟᱜ ᱠᱟᱱᱟ, ᱡᱷᱚᱛᱚ ᱵᱟᱝᱞᱟ ᱛᱮ ᱞᱟᱹᱭ ᱫᱟ, ᱩᱱᱠᱩ ᱠᱚ ᱦᱟᱦᱟᱲᱟ ᱜᱚᱫ ᱱᱟᱠᱚ᱾ ᱤᱧ ᱫᱚ ᱩᱱᱤ ᱫᱚ ᱤᱝᱨᱮᱡᱤ ᱪᱷᱟᱲᱟ ᱫᱚ ᱵᱟᱝᱞᱟ ᱜᱮ ᱵᱟᱝ ᱵᱟᱲᱟᱭᱟ, ᱛᱟᱦᱞᱮ ᱪᱤᱠᱟᱹᱛᱮ ᱥᱮᱬᱟ ᱠᱮᱫᱟᱭ? ᱟᱫᱚ ᱚᱱᱮ ᱡᱮ ᱢᱤᱫᱴᱮᱱ ᱡᱮᱫ, ᱟᱨ ᱞᱟᱹᱭ ᱠᱟᱜ ᱛᱮ ᱫᱤᱥᱚᱢ ᱠᱷᱚᱱᱮ ᱦᱮᱡ ᱟᱠᱟᱱᱟ, ᱮᱴᱟᱜ ᱫᱤᱥᱚᱢ ᱠᱚ ᱪᱤᱠᱟᱹᱛᱮ ᱥᱮᱬᱟ ᱟᱠᱚᱣᱟ? ᱚᱱᱟ ᱥᱮᱬᱟ ᱠᱮᱫ ᱠᱷᱟᱱ ᱫᱚ ᱩᱱᱠᱩ ᱡᱟᱦᱟᱸ ᱠᱚ ᱢᱤᱫ ᱪᱟᱸᱫᱚ ᱵᱷᱤᱛᱨᱤ ᱨᱮ ᱩᱱᱤᱭᱟᱜ ᱠᱟᱛᱷᱟ ᱠᱚ, ᱩᱱᱤᱭᱟᱜ ᱨᱚᱲ ᱠᱚ ᱟᱸᱡᱚᱢ ᱠᱮᱫ ᱠᱚ ᱨᱟᱹᱥᱠᱟᱹ ᱠᱮᱫᱟ᱾ ᱟᱫᱚ ᱱᱚᱝᱠᱟ ᱯᱟᱲᱦᱟᱣ ᱠᱟᱛᱮ ᱡᱟᱦᱟᱸ ᱤᱝᱨᱮᱡᱤ ᱯᱟᱲᱦᱟᱣ ᱠᱟᱛᱮ ᱵᱟᱝᱞᱟ ᱛᱮ ᱨᱚᱲ ᱠᱮᱫᱟᱭ, ᱟᱫᱚ ᱫᱚᱢᱮ ᱠᱚ ᱵᱩᱡᱷᱟᱹᱣ ᱠᱮᱫᱟᱭ᱾ ᱚᱱᱟ ᱚᱠᱛᱚ ᱨᱮ ᱡᱚᱠᱷᱚᱱ BSc honours ᱛᱟᱦᱮᱸ ᱠᱟᱱ ᱛᱟᱭᱟ, ᱰᱤᱥᱴᱤᱝᱥᱚᱱ ᱛᱮ ᱯᱟᱥ ᱠᱮᱫᱟ ᱠᱚ᱾ ᱟᱨ ᱥᱟᱱᱟᱢ ᱜᱤᱫᱽᱨᱟᱹ ᱜᱮ ᱠᱷᱩᱵ ᱵᱷᱟᱜᱮ ᱞᱮᱠᱟ ᱠᱚ ᱯᱟᱥ ᱠᱮᱫᱟ᱾ ᱛᱟᱭᱱᱚᱢ ᱛᱮᱜᱮ ᱞᱟᱹᱭ ᱵᱟᱝᱟ, ᱟᱵᱚ ᱪᱮᱫ ᱵᱚᱱ ᱵᱷᱩᱞ ᱞᱮᱫᱟ ᱱᱟ? ᱱᱩᱭ ᱥᱮᱬᱟ ᱠᱚᱜ ᱠᱟᱱᱟ ᱡᱟᱦᱟᱸ, ᱱᱚᱝᱠᱟ ᱫᱚ ᱫᱷᱟᱹᱨᱛᱤ ᱨᱮ ᱵᱟᱹᱱᱩᱜᱼᱟ᱾ ᱠᱟᱛᱷᱟ ᱫᱚ ᱱᱚᱣᱟ ᱠᱟᱱᱟ, ᱡᱟᱦᱟᱸ ᱵᱟᱝ ᱵᱟᱲᱟᱭᱟ, ᱥᱮᱬᱟ ᱠᱟᱛᱮ ᱟᱨᱦᱚᱸ ᱥᱮᱬᱟ ᱠᱚᱣᱟᱭ᱾ ᱩᱱᱤ ᱵᱟᱝ ᱵᱟᱲᱟᱭ ᱞᱮᱫᱟᱭ, ᱵᱟᱝ ᱥᱮᱬᱟ ᱫᱟᱲᱮᱭᱟᱫᱟᱭ ᱛᱟᱦᱮᱸᱫ ᱛᱮ, ᱚᱱᱟᱭ ᱥᱮᱬᱟ ᱠᱟᱛᱮ ᱟᱡ ᱞᱟᱹᱭᱮᱫ ᱠᱚᱛᱮ ᱠᱚ ᱥᱮᱬᱟ ᱠᱮᱫᱟ᱾ ᱚᱱᱟᱛᱤᱧ ᱞᱟᱹᱭᱟ, ᱟᱢ ᱚᱠᱟ ᱵᱟᱢ ᱵᱟᱲᱟᱭᱟ, ᱚᱱᱟ ᱫᱚ ᱟᱞᱚᱢ ᱞᱟᱹᱭᱟ᱾ ᱯᱳᱭᱞᱳ ᱥᱮᱬᱟᱭ ᱢᱮ, ᱟᱨ ᱛᱟᱨᱯᱚᱨᱮ ᱚᱱᱟᱛᱮᱢ ᱞᱟᱹᱭᱟ᱾ ᱱᱚᱣᱟ ᱫᱚ ᱥᱚᱵ ᱥᱚᱢᱚᱭ ᱮᱢ ᱞᱟᱹᱭᱟ᱾ ᱟᱨ ᱢᱤᱫᱴᱮᱱ ᱠᱟᱛᱷᱟ, ᱥᱚᱢᱚᱭ ᱨᱮᱱᱟᱜ ᱢᱩᱞᱞᱚ ᱡᱟᱦᱟᱸᱧ ᱞᱟᱹᱭ ᱠᱮᱫ ᱫᱚ, ᱚᱱᱟ ᱫᱚ ᱦᱩᱭᱩᱜ ᱠᱟᱱᱟ, ᱦᱚᱲ ᱟᱭᱟᱭ ᱡᱚᱠᱷᱚᱱ ᱯᱟᱲᱦᱟᱜ ᱟᱭ, ᱩᱱᱤᱭᱟᱜ ᱩᱢᱮᱨ ᱦᱟᱢᱟᱞ ᱨᱮ ᱡᱟᱦᱟᱸ ᱠᱟᱹᱢᱤ ᱠᱚ ᱦᱩᱭ ᱟᱠᱟᱱᱟ, ᱚᱱᱟ ᱜᱤᱧ ᱞᱟᱹᱭ ᱠᱟᱱᱟ, ᱡᱟᱦᱟᱱᱟᱜ ᱫᱚ ᱟᱞᱚ ᱠᱚ ᱢᱚᱱᱮ ᱛᱟᱵᱚᱱᱟ᱾ ᱩᱱ ᱨᱮ ᱡᱚᱠᱷᱚᱱ ᱠᱚᱞᱮᱡᱽ ᱨᱮ ᱯᱟᱲᱦᱟᱜ ᱠᱟᱱᱟ, IIT ᱨᱮ, ᱩᱱ ᱥᱚᱢᱚᱭ ᱟᱠᱚ 13 ᱴᱤ ᱜᱨᱩᱯ ᱠᱚ ᱛᱟᱦᱮᱸ ᱠᱟᱱᱟ, 13 ᱡᱚᱱ ᱟᱭᱟᱜ ᱜᱨᱩᱯ ᱨᱮ, ᱩᱱᱤ ᱡᱟᱦᱟᱸ ᱯᱨᱚᱯᱷᱮᱥᱟᱨ ᱜᱨᱩᱯ ᱨᱮ, ᱩᱱᱤ ᱦᱚᱸ ᱵᱤᱞᱟᱹᱛ ᱨᱤᱱᱤᱡ ᱠᱟᱱᱟᱭ᱾ ᱧᱩᱛᱩᱢ ᱫᱚᱧ ᱦᱤᱲᱤᱧ ᱠᱮᱫᱟ ᱦᱟᱸᱜ᱾ ᱟᱫᱚ ᱩᱱ ᱥᱚᱢᱚᱭ ᱩᱱᱠᱩ ᱯᱟᱲᱦᱟᱣ ᱠᱚᱣᱟ 13 ᱡᱚᱱ, ᱢᱤᱫ ᱫᱤᱱ ᱫᱚ ᱯᱟᱲᱦᱟᱣᱮᱫ ᱠᱟᱱ ᱛᱟᱨᱟᱥᱤᱧ ᱵᱮᱲᱟ, ᱯᱟᱲᱦᱟᱣ ᱯᱟᱲᱦᱟᱣ ᱛᱮ ᱟᱹᱭᱩᱵ ᱵᱮᱲᱟ ᱠᱟᱱᱟ ᱛᱟᱨᱟᱥᱤᱧ ᱨᱮ, ᱟᱨ ᱯᱟᱲᱦᱟᱣ ᱯᱟᱲᱦᱟᱣ ᱛᱮ ᱟᱭᱟᱜ ᱠᱷᱚᱵᱚᱨ ᱟᱹᱜᱩ ᱠᱮᱫᱟ, ᱟᱡ ᱚᱲᱟᱜ ᱨᱮ ᱢᱤᱫᱴᱮᱱ ᱠᱩᱲᱤ ᱜᱤᱫᱽᱨᱟᱹ ᱨᱩᱣᱟᱹᱜ ᱠᱟᱱ ᱛᱟᱭᱟ᱾ ᱨᱩᱣᱟᱹᱜ ᱠᱟᱱ ᱛᱟᱭ ᱠᱷᱟᱱ, ᱨᱩᱣᱟᱹᱜ ᱛᱟᱭ ᱠᱷᱟᱱ ᱫᱚ ᱟᱫᱚ ᱞᱟᱹᱭ ᱫᱟᱭ, "ᱛᱮᱦᱮᱧ ᱫᱚ ᱵᱟᱹᱧ ᱯᱟᱲᱦᱟᱣ ᱫᱟᱲᱮᱭᱟᱜᱼᱟ, ᱪᱮᱫᱟᱜ ᱵᱟᱝᱢᱟ ᱜᱤᱫᱽᱨᱟᱹ ᱨᱩᱣᱟᱹᱜ ᱠᱟᱱ ᱛᱤᱧᱟᱹ, ᱛᱟᱦᱞᱮ ᱩᱱᱤ ᱠᱟᱹᱴᱤᱡ ᱰᱟᱠᱛᱟᱨ ᱴᱷᱮᱱ ᱤᱫᱤ ᱦᱩᱭᱩᱜ ᱛᱤᱧᱟᱹ᱾" ᱱᱩᱠᱩ ᱢᱟᱠᱚ ᱞᱟᱹᱭ ᱫᱟ, "ᱛᱟᱦᱞᱮ ᱵᱷᱟᱜᱮ ᱛᱟᱵᱚᱱᱟ, ᱛᱮᱦᱮᱧ ᱫᱚ ᱵᱟᱵᱚᱱ ᱜᱟᱱ ᱫᱟᱲᱮᱭᱟᱜᱼᱟ, ᱥᱚᱢᱚᱭ ᱵᱟᱵᱚᱱ ᱱᱚᱥᱴᱚ ᱫᱟ, ᱥᱩᱡᱳᱜᱽ ᱵᱚᱱ ᱧᱟᱢ ᱠᱮᱫᱟ, ᱯᱷᱩᱨᱛᱤᱭᱟᱵᱚᱱ᱾" 13 ᱡᱚᱱ ᱠᱚ ᱛᱟᱦᱮᱸ ᱠᱟᱱᱟ᱾ ᱟᱫᱚ ᱞᱟᱹᱭ ᱫᱟᱭ, "ᱜᱟᱯᱟ ᱥᱮᱛᱟᱜ 8 ᱵᱟᱡᱮ ᱦᱤᱡᱩᱜ ᱛᱟᱵᱚᱱ ᱯᱮ", ᱱᱚᱝᱠᱟᱭ ᱞᱟᱹᱭᱟᱫ ᱠᱚᱣᱟ᱾ ᱜᱟᱯᱟ, ᱛᱟᱨ ᱫᱚᱥᱟᱨ ᱦᱤᱞᱳᱜ 8 ᱵᱟᱡᱮ᱾ ᱟᱫᱚ ᱩᱱᱤ ᱫᱚ ᱞᱟᱹᱭ ᱠᱮᱫᱟ, "ᱤᱧ ᱫᱚ ᱱᱚᱰᱮ ᱠᱷᱚᱱ ᱰᱟᱠᱛᱟᱨ ᱠᱚ ᱵᱟᱹᱱᱩᱜ ᱠᱚᱣᱟ ᱠᱷᱚᱲᱚᱜᱽᱯᱩᱨ ᱨᱮ ᱵᱷᱟᱜᱮ ᱪᱮᱦᱨᱟ, ᱤᱧ ᱫᱚ ᱠᱳᱞᱠᱟᱛᱟᱧ ᱤᱫᱤ ᱛᱤᱧᱟᱹ ᱠᱩᱲᱤ ᱜᱤᱫᱽᱨᱟᱹ, ᱦᱟᱸᱰᱮ ᱠᱷᱚᱱᱤᱧ ᱴᱨᱤᱴᱢᱮᱱᱴ ᱦᱚᱪᱚᱭᱮᱭᱟ᱾" ᱟᱫᱚ ᱱᱩᱠᱩ ᱠᱩᱥᱤᱭᱮᱱᱟ ᱠᱚ, ᱴᱷᱤᱠ ᱜᱮᱭᱟ, ᱜᱟᱯᱟ ᱦᱤᱡᱩᱜᱼᱟ 8 ᱵᱟᱡᱮ᱾ ᱩᱱᱤ ᱢᱟ ᱪᱟᱞᱟᱣ ᱮᱱᱟᱭ ᱜᱤᱫᱽᱨᱟᱹ ᱟᱛᱮ ᱠᱳᱞᱠᱟᱛᱟ, ᱠᱳᱞᱠᱟᱛᱟ ᱴᱨᱤᱴᱢᱮᱱᱴ ᱠᱟᱛᱮ ᱦᱮᱡ ᱮᱱᱟᱭ᱾ ᱦᱮᱡ ᱠᱟᱛᱮ ᱱᱩᱠᱩ ᱫᱚ 8 ᱵᱟᱡᱮ ᱡᱚᱠᱷᱚᱱ ᱠᱚ ᱞᱟᱹᱭ ᱠᱟᱫᱟ, ᱡᱷᱚᱛᱚ ᱠᱚ ᱦᱮᱡ ᱮᱱᱟ᱾ ᱦᱮᱡ ᱠᱟᱛᱮ ᱩᱱᱠᱩ ᱫᱚ ᱪᱮᱫ ᱞᱮᱠᱟᱭ ᱫᱟᱠᱚ, ᱚᱸᱰᱮ ᱡᱟᱦᱟᱸ ᱨᱮ ᱫᱩᱲᱩᱵ ᱨᱮᱱᱟᱜ ᱠᱟᱛᱷᱟ, ᱚᱸᱰᱮ ᱵᱟᱝ ᱦᱮᱡ ᱠᱟᱛᱮ, ᱮᱭᱟ, ᱪᱤᱠᱟᱹᱛᱮ ᱦᱮᱡ ᱫᱟᱲᱮᱭᱟᱜᱼᱟ? ᱥᱮ ᱠᱳᱞᱠᱟᱛᱟ ᱥᱮᱱ ᱟᱠᱟᱱᱟᱭ, ᱩᱱᱤ ᱠᱤ ᱦᱮᱡ ᱫᱟᱲᱮᱭᱟᱜᱼᱟᱭ ᱠᱷᱚᱲᱚᱜᱽᱯᱩᱨ ᱛᱮ? ᱟᱨ ᱟᱵᱚᱨᱮᱱ 8 ᱵᱟᱡᱮ ᱵᱚᱱ ᱯᱟᱲᱦᱟᱣ ᱵᱚᱱᱟᱭ, ᱱᱚᱣᱟ ᱫᱚ ᱵᱟᱝ ᱥᱚᱢᱵᱷᱚᱵ ᱠᱟᱱᱟ᱾ ᱟᱫᱚ ᱧᱮᱞᱟᱭ, ᱩᱱᱠᱩ ᱫᱚ ᱟᱰᱰᱟᱭ ᱫᱚᱠᱚ, ᱪᱟᱭ ᱫᱚᱠᱚ, ᱯᱟᱥᱟᱯᱟᱥᱤ ᱨᱮᱱᱟᱜ ᱠᱚ ᱜᱚᱞᱯᱷᱚ ᱵᱩᱡᱷᱟᱹᱣ ᱮᱫᱟ ᱠᱚ᱾ ᱜᱚᱞᱯᱷᱚ ᱵᱩᱡᱷᱟᱹᱣ ᱞᱮᱠᱷᱟᱱ ᱫᱚᱠᱚ, ᱩᱱᱤ ᱫᱟᱭᱟ ᱠᱟᱛᱮ 8 ᱵᱟᱡᱮ, ᱜᱷᱩᱲᱤ ᱫᱷᱚᱨᱮ 8 ᱵᱟᱡᱮ ᱚᱸᱰᱮ ᱡᱟᱦᱟᱸ ᱨᱮ ᱯᱟᱲᱦᱟᱣ ᱠᱚᱣᱟᱭ, ᱚᱸᱰᱮ ᱦᱮᱡ ᱮᱱᱟᱭ᱾ ᱦᱮᱡ ᱮᱱ ᱠᱷᱟᱱ ᱢᱤᱫᱴᱮᱱ ᱜᱤᱫᱽᱨᱟᱹ ᱵᱟᱭ ᱧᱮᱞᱮᱫ ᱠᱚᱣᱟᱭ, ᱵᱟᱭ ᱧᱮᱞ ᱠᱟᱱ, ᱦᱮᱸ, ᱪᱮᱫ ᱛᱟᱦᱞᱮ? ᱟᱫᱚ ᱩᱱᱤ ᱢᱚᱱᱮ ᱢᱚᱱᱮ ᱛᱮ ᱩᱱᱤ ᱯᱨᱚᱯᱷᱮᱥᱚᱨ ᱮ ᱞᱟᱹᱭ ᱠᱮᱫᱟᱭ, ᱢᱚᱱᱮ ᱢᱚᱱᱮ ᱛᱮ ᱞᱟᱹᱭ ᱠᱮᱫᱟᱭ, ᱛᱟᱦᱞᱮ ᱱᱚᱰᱮ ᱩᱱ ᱫᱤᱥᱚᱢ ᱠᱷᱚᱱ ᱦᱮᱡ ᱠᱟᱛᱮ ᱤᱧ ᱱᱚᱰᱮ ᱱᱩᱠᱩ ᱜᱤᱫᱽᱨᱟᱹ ᱵᱟᱹᱧ ᱥᱮᱬᱟ ᱦᱚᱪᱚ ᱫᱟᱲᱮᱭᱟᱜ ᱠᱟᱱᱟ, ᱛᱟᱦᱞᱮ ᱤᱧᱟᱹᱜ ᱡᱳᱜᱽᱜᱚᱛᱟ ᱵᱟᱹᱱᱩᱜᱼᱟ, ᱟᱨ ᱚᱱᱟ ᱥᱟᱶ ᱥᱟᱶᱛᱮ ᱫᱤᱥᱚᱢ ᱨᱮᱱᱟᱜ ᱧᱩᱛᱩᱢ ᱠᱷᱟᱨᱟᱯᱚᱜ ᱛᱤᱧᱟ᱾ ᱟᱫᱚ ᱚᱱᱟᱛᱮ ᱞᱟᱹᱭ ᱫᱟᱭ, ᱤᱧ ᱫᱚ ᱛᱟᱦᱞᱮ ᱵᱟᱹᱧ ᱥᱮᱬᱟ ᱦᱚᱪᱚ ᱫᱟᱲᱮᱭᱟᱜ ᱠᱟᱱᱟ, ᱱᱚᱰᱮ ᱡᱟᱦᱟᱸᱧ ᱠᱷᱟᱴᱟᱣ ᱟᱠᱟᱱ ᱫᱚ, ᱚᱱᱟ ᱨᱮ ᱪᱮᱫ ᱢᱩᱞᱞᱚ ᱵᱟᱹᱱᱩᱜ ᱛᱤᱧᱟ ᱥᱚᱢᱚᱭ ᱨᱮᱱᱟᱜ? ᱟᱫᱚ ᱩᱱᱤ ᱫᱚ ᱪᱤᱠᱟᱹ ᱠᱮᱫᱟ, ᱩᱱᱤ ᱯᱨᱚᱯᱷᱮᱥᱚᱨ ᱫᱚ ᱩᱱᱤ ᱯᱨᱤᱱᱥᱤᱯᱟᱞ ᱴᱷᱮᱱ ᱫᱚᱨᱠᱷᱟᱥᱛ ᱚᱞ ᱠᱮᱫᱟᱭ, ᱤᱧ ᱫᱚ ᱟᱫᱚ ᱱᱚᱣᱟ ᱫᱚ ᱵᱟᱹᱧ ᱛᱟᱦᱮᱱᱟ, ᱱᱚᱰᱮ ᱫᱚ ᱵᱟᱹᱧ ᱯᱟᱲᱦᱟᱣ ᱠᱚᱣᱟ, ᱤᱧ ᱫᱚᱧ ᱪᱟᱞᱟᱜ ᱠᱟᱱᱟ᱾ ᱨᱤᱡᱟᱭᱤᱱ ᱠᱮᱫᱟᱭ, ᱨᱤᱡᱟᱭᱤᱱ ᱚᱞ ᱠᱮᱫᱟᱭ ᱟᱡ ᱯᱨᱤᱱᱥᱤᱯᱟᱞ ᱴᱷᱮᱱ᱾ ᱟᱫᱚ ᱯᱨᱤᱱᱥᱤᱯᱟᱞ ᱥᱮᱱ ᱠᱟᱛᱮ ᱡᱚᱠᱷᱚᱱ ᱮᱢ ᱠᱮᱫ ᱠᱷᱟᱱ ᱫᱚ ᱚᱱᱟ ᱠᱟᱜᱚᱡᱽ ᱮ ᱧᱮᱞᱟ, ᱪᱮᱫ ᱵᱮᱯᱟᱨ, ᱱᱚᱣᱟ ᱧᱮᱞᱟ ᱱᱚᱝᱠᱟ ᱱᱚᱝᱠᱟ᱾ ᱟᱫᱚ ᱩᱱᱤ ᱦᱟᱸᱜ ᱠᱷᱟᱱ ᱫᱚ ᱮᱠᱥᱮᱯᱴ ᱟᱹᱣᱨᱤ ᱮᱠᱥᱮᱯᱴ ᱨᱮ, ᱴᱷᱤᱠ ᱟᱪᱷᱮ, ᱤᱧ ᱛᱟᱦᱞᱮ ᱱᱚᱣᱟᱧ ᱧᱮᱞᱟ᱾ ᱪᱟᱞᱟᱣ ᱛᱮ ᱟᱫᱚ ᱚᱸᱰᱮ ᱡᱟᱦᱟᱸ ᱨᱮ ᱯᱟᱲᱦᱟᱣ ᱜᱤᱫᱽᱨᱟᱹ ᱠᱚ ᱦᱮᱡ ᱟᱠᱟᱱᱟ, ᱟᱫᱚ ᱚᱸᱰᱮ ᱪᱟᱞᱟᱣ ᱞᱮᱱᱟ ᱯᱨᱤᱱᱥᱤᱯᱟᱞ, ᱟᱫᱚ ᱠᱩᱞᱤᱭᱮᱫ ᱠᱚᱣᱟᱭ, ᱦᱮᱸ, ᱟᱨ ᱪᱮᱫ ᱯᱮ ᱪᱤᱠᱟᱹ ᱠᱟᱫᱟ? ᱢᱟ ᱞᱟᱹᱭ ᱢᱮ᱾ ᱟᱫᱚ ᱚᱠᱚᱭ ᱦᱚᱸ ᱪᱮᱫ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱞᱟᱹᱭ ᱫᱟ, ᱦᱮᱸ, ᱟᱯᱮ ᱫᱚ ᱪᱮᱫᱟᱜ ᱥᱚᱢᱚᱭ ᱨᱮ ᱵᱟᱯᱮ ᱥᱮᱴᱮᱨ ᱟᱠᱟᱱᱟ? ᱟᱨ ᱱᱩᱭ ᱱᱚᱝᱠᱟ ᱠᱮᱫᱟ, ᱛᱟᱦᱞᱮ ᱱᱤᱛᱚᱜ ᱡᱮ ᱱᱚᱜᱼᱚᱭ ᱟᱯᱮ ᱯᱟᱲᱦᱟᱣ ᱞᱟᱹᱜᱤᱫ ᱛᱮ ᱩᱱᱠᱩ ᱵᱤᱞᱟᱹᱛ ᱠᱷᱚᱱ ᱦᱮᱡ ᱠᱟᱱᱟ, ᱱᱚᱰᱮ ᱦᱮᱡ ᱠᱟᱱᱟ ᱟᱯᱮ ᱞᱟᱹᱜᱤᱫ ᱛᱮ, ᱟᱨ ᱟᱯᱮ ᱥᱚᱢᱚᱭ ᱨᱮ ᱵᱟᱯᱮ ᱥᱮᱴᱮᱨ ᱟᱠᱟᱱᱟ, ᱛᱟᱦᱞᱮ ᱪᱮᱫ ᱮ ᱪᱤᱠᱟᱹᱭᱟ? ᱛᱟᱦᱞᱮ ᱢᱟ, ᱱᱩᱭ ᱟᱯᱮ ᱞᱟᱹᱜᱤᱫ ᱛᱮ ᱱᱚᱰᱮ ᱪᱟᱹᱠᱨᱤ ᱵᱟᱹᱜᱤ ᱠᱟᱛᱮ ᱪᱟᱞᱟᱜ ᱠᱟᱱᱟᱭ, ᱛᱟᱦᱞᱮ ᱟᱯᱮ ᱯᱮ ᱠᱩᱥᱤᱭᱟᱜ ᱠᱟᱱᱟ ᱥᱮ? ᱟᱫᱚ ᱩᱱ ᱨᱮ ᱡᱟᱦᱟᱸ 13 ᱡᱚᱱ ᱠᱚ ᱛᱟᱦᱮᱸ ᱠᱟᱱᱟ, ᱟᱫᱚ ᱩᱱᱠᱩ ᱠᱷᱚᱢᱟ ᱠᱚ ᱠᱷᱚᱡ ᱠᱮᱫᱟ, ᱟᱹᱰᱤ ᱢᱟᱨᱟᱝ ᱞᱮ ᱵᱷᱩᱞ ᱟᱠᱟᱫᱟ, ᱵᱟᱞᱮ ᱵᱩᱡᱷᱟᱹᱣ ᱫᱟᱲᱮᱭᱟᱫᱟ᱾ ᱟᱞᱮ ᱟᱭᱰᱤᱭᱟ ᱫᱚ ᱪᱮᱫ ᱞᱮᱠᱟ ᱛᱟᱦᱮᱸ ᱠᱟᱱᱟ, ᱦᱚᱭᱛᱳ ᱠᱳᱞᱠᱟᱛᱟ ᱥᱮᱱ ᱟᱠᱟᱱᱟᱭ ᱟᱨ ᱥᱮᱱ ᱠᱟᱛᱮ ᱴᱨᱤᱴᱢᱮᱱᱴ ᱠᱟᱛᱮ ᱜᱮ 8 ᱵᱟᱡᱮ ᱦᱮᱡ ᱫᱟᱲᱮᱭᱟᱜᱼᱟᱭ, ᱱᱚᱣᱟ ᱢᱚᱱᱮ ᱠᱮᱫᱟᱭ᱾ ᱟᱫᱚ ᱞᱟᱹᱭ ᱫᱟᱭ, ᱡᱟᱦᱟᱸ ᱜᱮ ᱦᱩᱭᱩᱜ, ᱡᱟᱦᱟᱸ ᱨᱮᱜᱮ, ᱤᱧ ᱪᱚ ᱞᱟᱹᱭ ᱫᱟ 8 ᱵᱟᱡᱮ᱾ ᱛᱟᱦᱞᱮ ᱱᱚᱜᱼᱚ ᱱᱟ ᱠᱚ ᱡᱩᱫᱤ ᱵᱟᱹᱧ ᱥᱮᱬᱟ ᱦᱚᱪᱚ ᱫᱟᱲᱮᱭᱟᱜ ᱠᱟᱱᱟ, ᱩᱱᱠᱩ ᱫᱚ ᱪᱮᱫ ᱤᱧ ᱥᱮᱬᱟ ᱟᱠᱚ ᱠᱟᱱᱟ? ᱱᱚᱜᱼᱚ ᱱᱚᱝᱠᱟ ᱛᱮ ᱟᱫᱚ ᱩᱱᱤ ᱦᱟᱛᱮ ᱯᱟᱭᱮ ᱦᱚᱪᱚ ᱠᱮᱫ ᱠᱚᱣᱟ ᱡᱷᱚᱛᱚ᱾ ᱟᱫᱚ ᱢᱟᱹᱯᱷᱤ ᱠᱚ ᱦᱟᱛᱟᱣ ᱠᱮᱫ ᱛᱮ ᱩᱱᱤ ᱯᱨᱤᱱᱥᱤᱯᱟᱞ ᱜᱮ ᱟᱫᱚ ᱞᱟᱹᱭ ᱦᱚᱪᱚ ᱠᱮᱫ ᱛᱮ ᱟᱫᱚ ᱠᱚ ᱛᱟᱦᱮᱸᱭᱮᱱᱟ᱾ ᱱᱚᱜᱼᱚ ᱱᱚᱝᱠᱟᱱ ᱢᱤᱫᱴᱮᱱ ᱜᱷᱚᱴᱚᱱᱟ ᱱᱚᱣᱟ ᱫᱚ ᱟᱭᱟᱜ ᱢᱚᱪᱟᱛᱮ ᱱᱚᱣᱟ ᱫᱚ ᱞᱟᱹᱭ ᱠᱮᱫᱟᱭ᱾ ᱱᱚᱣᱟ ᱦᱩᱭᱩᱜ ᱠᱟᱱᱟ ᱵᱟᱝ ᱵᱟᱲᱟᱭ ᱫᱷᱟᱹᱵᱤᱡ ᱥᱮ ᱥᱚᱢᱚᱭ ᱨᱮᱱᱟᱜ ᱢᱩᱞᱞᱚ ᱪᱮᱫ ᱠᱟᱱᱟ, ᱱᱚᱜᱼᱚ ᱱᱟ ᱫᱚᱭ ᱞᱟᱹᱭ ᱠᱮᱫᱟ᱾ ᱟᱨ ᱢᱤᱫᱴᱮᱱ ᱡᱟᱦᱟᱸ ᱠᱚ ᱞᱟᱹᱭᱟ, ᱚᱱᱟ ᱫᱚ ᱵᱤᱞᱟᱹᱛ ᱨᱮᱱᱟᱜ ᱠᱷᱚᱵᱚᱨᱮ ᱞᱟᱹᱭᱟ᱾ ᱜᱚᱞᱯᱷᱚ ᱞᱟᱹᱭ ᱞᱮᱫᱟ, ᱤᱧ ᱫᱚ 20 ᱵᱚᱪᱷᱚᱨ ᱤᱧ ᱛᱟᱦᱮᱸ ᱠᱟᱱᱟ ᱢᱤᱫ ᱥᱟᱶᱛᱮ, ᱚᱱᱟᱛᱤᱧ ᱞᱟᱹᱭᱫᱟ, ᱚᱱᱟ ᱠᱚ ᱚᱱᱠᱟ ᱠᱚ ᱜᱚᱞᱯᱷᱚ ᱠᱟᱣᱫᱤᱧᱟ, ᱞᱟᱹᱭ ᱠᱟᱣᱫᱤᱧᱟ ᱡᱟᱦᱟᱸ ᱜᱷᱚᱴᱚᱱᱟ᱾ ᱩᱱᱤ ᱡᱚᱠᱷᱚᱱ ᱵᱤᱞᱟᱹᱛ ᱨᱮ ᱪᱟᱞᱟᱣ ᱞᱮᱱᱟᱭ ᱠᱟᱹᱢᱤ ᱞᱮᱠᱟᱛᱮ, ᱠᱮᱞᱤᱯᱷᱳᱨᱱᱤᱭᱟ ᱵᱟᱨᱠᱞᱮ ᱤᱭᱩᱱᱤᱵᱷᱟᱨᱥᱤᱴᱤ ᱨᱮ, ᱚᱸᱰᱮ ᱢᱤᱫᱴᱮᱱ, ᱚᱸᱰᱮ ᱦᱚᱸ 13 ᱡᱚᱱ ᱜᱮᱠᱚ ᱛᱟᱦᱮᱸ ᱠᱟᱱᱟ ᱟᱭᱟᱜ ᱟᱱᱰᱟᱨ ᱨᱮ, ᱩᱱᱤ ᱯᱨᱚᱯᱷᱮᱥᱚᱨ ᱟᱱᱰᱟᱨ ᱨᱮ᱾ ᱚᱸᱰᱮ ᱫᱚ ᱪᱮᱫ ᱪᱤᱠᱟᱹᱭᱮᱱᱟ? ᱩᱱᱤ ᱢᱤᱫᱴᱮᱱ ᱡᱟᱦᱟᱸᱭ ᱯᱨᱚᱯᱷᱮᱥᱚᱨ ᱛᱟᱦᱮᱸ ᱠᱟᱱ ᱫᱚᱭ, ᱩᱱᱤ ᱫᱚ ᱱᱚ ᱵᱟᱨᱮ ᱯᱷᱮᱞ ᱟᱠᱟᱱᱟᱭ, ᱱᱚ ᱵᱟᱨ ᱯᱷᱮᱞ ᱠᱟᱛᱮ ᱱᱩᱭ ᱱᱚᱝᱠᱟ ᱥᱮᱬᱟ ᱠᱮᱫᱟᱭ, ᱟᱫᱚ ᱱᱚᱝᱠᱟ ᱥᱮᱬᱟ ᱠᱮᱫᱟᱭ, ᱫᱚᱢᱮ ᱥᱮᱬᱟ ᱠᱮᱫᱟᱭ᱾ ᱥᱮᱬᱟ ᱠᱟᱛᱮ ᱚᱱᱮ ᱵᱟᱨᱠᱞᱮ ᱤᱭᱩᱱᱤᱵᱷᱟᱨᱥᱤᱴᱤ ᱨᱮ ᱩᱱᱤᱭᱟᱜ ᱠᱟᱛᱮ ᱦᱤᱡᱩᱜᱼᱟᱭ ᱞᱮᱠᱪᱟᱨ ᱞᱟᱹᱜᱤᱫ ᱛᱮ᱾ ᱞᱮᱠᱪᱟᱨ ᱫᱚ ᱩᱱᱤ ᱫᱚ ᱤᱴᱟᱞᱤ ᱠᱷᱚᱱ ᱦᱤᱡᱩᱜᱼᱟᱭ᱾ ᱤᱴᱟᱞᱤ ᱠᱷᱚᱱ ᱦᱤᱡᱩᱜ ᱠᱷᱟᱱ ᱫᱚ ᱥᱚᱢᱚᱭ ᱨᱮ ᱦᱮᱡ ᱥᱮᱴᱮᱨ ᱟᱠᱟᱱᱟᱭ᱾ ᱢᱟᱱᱮ ᱡᱮ ᱥᱚᱢᱚᱭ ᱨᱮᱭᱟᱜ ᱥᱚᱢᱚᱭ ᱦᱮᱱᱟᱜ ᱛᱟᱠᱚᱣᱟ ᱞᱮᱠᱪᱟᱨ ᱨᱮᱱᱟᱜ, ᱴᱷᱤᱠ ᱚᱱᱟ ᱞᱟᱦᱟ ᱨᱮ ᱩᱱᱤ ᱫᱚ ᱥᱮᱴᱮᱨ ᱟᱠᱟᱱᱟᱭ᱾ ᱡᱮᱦᱮᱛᱩ ᱯᱞᱮᱱ ᱠᱷᱚᱱ ᱦᱤᱡᱩᱜᱼᱟᱭ, ᱩᱱᱤ ᱱᱤᱡᱮᱨ ᱯᱞᱮᱱ ᱦᱮᱱᱟᱜ ᱛᱟᱭᱟ᱾ ᱩᱱᱤ ᱡᱟᱦᱟᱸᱭ ᱱᱚ ᱵᱟᱨᱮ ᱯᱷᱮᱞ ᱞᱮᱱ ᱫᱚᱭ, ᱩᱱᱤ ᱫᱚ ᱯᱞᱮᱱ ᱦᱮᱱᱟᱜ ᱛᱟᱭᱟ, ᱩᱱᱟᱹᱜ ᱥᱮᱬᱟ ᱠᱮᱫᱟ ᱫᱚᱢᱮ, ᱵᱤᱨᱟᱴ ᱜᱮ ᱵᱤᱫᱽᱫᱟᱱ ᱵᱩᱫᱽᱫᱷᱤᱢᱟᱱ ᱦᱩᱭᱱᱟᱭ, ᱥᱤᱠᱠᱷᱟᱵᱤᱫ ᱦᱩᱭᱱᱟᱭ᱾ ᱟᱫᱚ ᱩᱱᱤ ᱯᱞᱮᱱ ᱛᱮ ᱦᱤᱡᱩᱜᱼᱟᱭ, ᱦᱤᱡᱩᱜ ᱠᱷᱟᱱ ᱫᱚᱭ, ᱟᱫᱚ ᱫᱚᱠᱟᱱ ᱠᱚᱨᱮ ᱥᱚᱢᱚᱭ ᱦᱮᱱᱟᱜᱼᱟ, ᱟᱫᱚ ᱥᱴᱚᱞ ᱦᱮᱱᱟᱜᱼᱟ, ᱚᱱᱟ ᱠᱚᱨᱮ ᱠᱚ ᱟᱰᱰᱟ ᱵᱟᱲᱟᱭᱮᱫᱟ ᱱᱟᱭ᱾ ᱟᱨ ᱵᱟᱲᱟᱭ ᱠᱷᱟᱱ ᱢᱤᱫᱴᱮᱱ ᱠᱚᱢᱚᱱ ᱨᱩᱢ ᱢᱮᱱᱟᱜᱼᱟ, ᱚᱸᱰᱮ ᱠᱚᱢᱚᱱ ᱨᱩᱢ ᱨᱮ ᱩᱱᱤ ᱯᱨᱚᱯᱷᱮᱥᱚᱨ ᱫᱚ ᱦᱮᱡ ᱟᱠᱟᱱᱟ, ᱩᱱᱠᱩ ᱥᱟᱶᱛᱮ ᱫᱩᱲᱩᱵ ᱟᱠᱟᱱᱟ, ᱵᱟᱠᱚ ᱵᱩᱡᱽ ᱫᱟᱲᱮᱭᱟᱜ ᱠᱟᱱᱟ ᱚᱠᱚᱭ ᱠᱟᱱᱟᱭ᱾ ᱟᱫᱚ ᱡᱚᱠᱷᱚᱱ ᱠᱚ ᱧᱮᱞ ᱠᱮᱫᱟ ᱡᱮ ᱥᱚᱢᱚᱭ ᱥᱮᱴᱮᱨ ᱟᱠᱟᱱᱟ ᱠᱞᱟᱥ ᱪᱟᱞᱟᱜ ᱨᱮᱱᱟᱜ, ᱟᱫᱚ ᱵᱟᱹᱭ ᱵᱟᱹᱭ ᱛᱮᱠᱚ ᱪᱟᱞᱟᱣ ᱮᱱᱟ᱾ ᱱᱩᱠᱩ ᱠᱚ ᱞᱟᱦᱟ ᱛᱮᱠᱚ ᱪᱟᱞᱟᱣ ᱮᱱᱟ᱾ ᱟᱫᱚ ᱞᱟᱹᱭᱟ, "ᱤᱭᱟᱹ, ᱚᱠᱟ ᱠᱷᱚᱱ ᱦᱤᱡᱩᱜᱼᱟ? ᱩᱱᱤ ᱢᱟ ᱤᱴᱟᱞᱤ ᱠᱷᱚᱱ ᱦᱤᱡᱩᱜ ᱫᱚᱭ, ᱛᱟᱦᱞᱮ ᱚᱠᱚᱭ ᱪᱮᱫ ᱞᱮᱠᱟᱱ ᱯᱨᱚᱯᱷᱮᱥᱚᱨ ᱠᱟᱱ ᱛᱟᱵᱚᱱᱟᱭ?" ᱢᱮᱱᱠᱷᱟᱱ ᱫᱚ ᱚᱸᱰᱮ ᱟᱠᱚ ᱠᱚ ᱫᱩᱲᱩᱵ ᱨᱮ ᱡᱟᱦᱟᱸ ᱠᱚᱢᱚᱱ ᱨᱩᱢ ᱨᱮ, ᱩᱱᱤ ᱥᱟᱶᱛᱮ ᱟᱠᱚ ᱦᱚᱸᱠᱚ ᱫᱩᱲᱩᱵ ᱟᱠᱟᱱᱟ᱾ ᱵᱟᱠᱚ ᱵᱩᱡᱽ ᱫᱟᱲᱮᱭᱟᱜ ᱠᱟᱱᱟ ᱱᱩᱭ ᱠᱟᱱᱟᱭ ᱢᱮᱱᱛᱮ ᱩᱱ ᱢᱟᱨᱟᱝ ᱯᱨᱚᱯᱷᱮᱥᱚᱨ᱾ ᱟᱫᱚ ᱜᱚᱞᱯᱚ ᱵᱩᱡᱷᱟᱹᱣ ᱮᱫᱟ ᱠᱚ, ᱩᱱᱤ ᱫᱚ ᱟᱸᱡᱚᱢᱮᱫ ᱛᱟᱠᱚᱣᱟᱭ᱾ ᱡᱚᱠᱷᱚᱱ ᱟᱠᱚ ᱠᱚ ᱠᱞᱟᱥ ᱠᱚ ᱪᱟᱞᱟᱣ ᱮᱱᱟ, ᱠᱞᱟᱥ ᱪᱟᱞᱟᱣ ᱠᱟᱛᱮ ᱠᱚ ᱧᱮᱞᱮᱭᱟ, ᱴᱷᱤᱠ ᱮᱠᱫᱚᱢ ᱜᱷᱩᱲᱤ ᱠᱟᱴᱟᱭ ᱠᱟᱴᱟᱭ ᱡᱟᱦᱟᱸ ᱚᱠᱛᱚ ᱨᱮ ᱥᱮᱴᱮᱨ ᱮᱱᱟ, ᱥᱮᱱ ᱠᱟᱛᱮ ᱮᱠᱫᱚᱢ ᱥᱮᱱ ᱜᱚᱫ ᱮᱱᱟ ᱦᱟᱱᱮ ᱪᱮᱭᱟᱨ ᱨᱮ ᱛᱤᱸᱜᱩ ᱜᱚᱫ ᱮᱱᱟ᱾ ᱪᱮᱭᱟᱨ ᱨᱮ ᱛᱤᱸᱜᱩ ᱥᱟᱶ ᱥᱟᱶᱛᱮ ᱪᱮᱭᱟᱨ ᱵᱟᱝ ᱫᱩᱲᱩᱵ ᱠᱟᱛᱮ ᱚᱸᱰᱮ ᱡᱟᱦᱟᱸ ᱦᱮᱱᱟᱜ ᱫᱚ ᱰᱟᱭᱟᱥ ᱴᱟᱜ ᱫᱚ ᱯᱟᱲᱦᱟᱣ ᱠᱚᱫᱚ ᱯᱨᱚᱯᱷᱮᱥᱚᱨ, ᱟᱫᱚ ᱚᱸᱰᱮ ᱛᱤᱸᱜᱩ ᱠᱟᱛᱮ ᱩᱱᱤ ᱫᱚ ᱪᱮᱫ ᱦᱚᱸ ᱵᱟᱝ ᱞᱟᱹᱭ ᱠᱟᱛᱮ ᱟᱭᱟᱜ ᱡᱟᱦᱟᱸ ᱥᱟᱵᱡᱮᱠᱴ, ᱡᱟᱦᱟᱸ ᱯᱟᱲᱦᱟᱣ ᱠᱚᱣᱟᱭ ᱮᱠᱫᱚᱢ ᱥᱮᱱᱥ ᱦᱚᱛᱮᱛᱮ ᱚᱱᱟᱭ ᱥᱢᱟᱨᱴ ᱠᱮᱫᱟ᱾ ᱠᱟᱛᱷᱟ ᱵᱟᱨᱛᱟ ᱵᱟᱝ ᱞᱟᱹᱭ ᱠᱟᱛᱮ ᱟᱫᱚ ᱡᱟᱦᱟᱸ ᱪᱮᱯᱴᱟᱨ, ᱡᱟᱦᱟᱸ ᱥᱟᱵᱡᱮᱠᱴ ᱠᱟᱱ ᱛᱟᱠᱚᱣᱟ, ᱮᱠᱫᱚᱢ ᱚᱱᱟᱭ ᱞᱟᱹᱭ ᱠᱮᱫᱟᱭ᱾ ᱞᱟᱹᱭ ᱛᱚ ᱞᱟᱹᱭ, ᱮᱠᱫᱚᱢ ᱢᱩᱪᱟᱹᱫ ᱠᱮᱫᱟᱭ, ᱡᱟᱦᱟᱸ ᱯᱤᱨᱤᱭᱚᱰ ᱛᱟᱦᱮᱸ ᱠᱟᱱᱟ ᱚᱱᱛᱮ ᱞᱟᱹᱭ ᱠᱮᱫᱟᱭ᱾ ᱛᱚ ᱛᱮᱦᱮᱧᱟᱜ ᱩᱱᱤ ᱡᱮ ᱟᱵᱚ ᱥᱩᱨ ᱨᱮ ᱡᱟᱦᱟᱸᱭ ᱠᱚ ᱛᱟᱦᱮᱸ ᱠᱟᱱ ᱫᱚᱭ, ᱜᱚᱞᱯᱷᱚ ᱠᱮᱫ ᱫᱚᱭ, ᱩᱱᱤ ᱠᱟᱱᱟᱭ᱾ ᱦᱮᱸ, ᱟᱨ ᱩᱱᱠᱩ ᱫᱚᱠᱚ ᱵᱟᱲᱟᱭᱟ ᱞᱟᱦᱟ ᱛᱮᱜᱮ ᱡᱮ ᱱᱚᱝᱠᱟᱱ ᱢᱤᱫᱴᱮᱱ ᱯᱨᱚᱯᱷᱮᱥᱚᱨ ᱦᱤᱡᱩᱜᱼᱟᱭ, ᱡᱟᱦᱟᱸᱭ ᱜᱮ ᱱᱚᱣᱟ ᱨᱮ ᱯᱷᱮᱞ ᱟᱠᱟᱱᱟ ᱚᱱᱟ ᱥᱟᱵᱡᱮᱠᱴ ᱨᱮ᱾ ᱟᱨ ᱱᱤᱛᱚᱜ ᱚᱸᱰᱮ ᱨᱮᱱᱟᱜ ᱡᱟᱦᱟᱸ ᱢᱮᱱᱟᱜ ᱫᱚ ᱤᱭᱩᱱᱤᱵᱷᱟᱨᱥᱤᱴᱤ, ᱩᱱᱤ ᱨᱮ ᱴᱚᱯ ᱨᱮ ᱠᱟᱱᱟ, ᱚᱱᱟ ᱥᱟᱵᱡᱮᱠᱴ ᱨᱮ ᱴᱚᱯ᱾ ᱱᱚᱜᱼᱚ ᱱᱚᱝᱠᱟᱱ ᱠᱟᱛᱷᱟ᱾ ᱛᱟᱦᱚᱞᱮ ᱱᱚᱜᱼᱚᱭ ᱡᱮ ᱠᱚᱛᱚᱠ ᱜᱩᱞᱳ ᱞᱟᱹᱭ ᱫᱚ, ᱱᱚᱜᱼᱚ ᱱᱟ ᱠᱚ ᱫᱷᱟᱹᱨᱛᱤ ᱨᱮ ᱡᱟᱦᱟᱸ ᱞᱟᱹᱭ ᱦᱚᱴᱚ ᱟᱠᱟᱫ ᱫᱚ, ᱮᱵᱚᱝ ᱚᱱᱟ ᱫᱚ ᱥᱮᱬᱟ ᱠᱟᱛᱮ ᱟᱡ ᱱᱚᱣᱟ ᱫᱚᱭ ᱞᱟᱹᱭ ᱠᱟᱱᱟ᱾ ᱟᱵᱚ ᱱᱚᱜᱼᱚ ᱱᱚᱝᱠᱟ ᱡᱩᱫᱤ ᱵᱚᱱ ᱠᱟᱹᱢᱤᱭᱟ, ᱱᱚᱜᱼᱚ ᱱᱚᱣᱟ ᱠᱟᱛᱷᱟ ᱡᱩᱫᱤ ᱵᱚᱱ ᱟᱸᱡᱚᱢᱟ, ᱵᱩᱡᱷᱟᱹᱣ ᱞᱮᱠᱷᱟᱱ ᱵᱚᱱ, ᱛᱟᱦᱚᱞᱮ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱱᱚᱣᱟ ᱡᱟᱦᱟᱸ ᱱᱮᱛᱟᱨ ᱫᱚ ᱡᱟᱦᱟᱸ ᱢᱮᱱᱟᱜᱼᱟ, ᱚᱱᱟ ᱵᱚᱱ ᱢᱮᱛᱟᱣᱟ᱾ ᱟᱵᱚ ᱡᱟᱦᱟᱸ ᱵᱟᱲᱟᱭ ᱞᱟᱹᱜᱤᱫ ᱛᱮ ᱱᱚᱜᱼᱚ ᱱᱚᱣᱟ ᱠᱚᱛᱚᱠ ᱜᱩᱞᱳ ᱡᱤᱱᱤᱥ ᱥᱮᱬᱟ ᱦᱩᱭᱩᱜ ᱛᱟᱵᱚᱱᱟ᱾ ᱥᱮᱬᱟ ᱞᱮᱠᱷᱟᱱ ᱛᱚᱵᱮᱱᱟ ᱡᱟᱦᱟᱱᱟᱜ ᱠᱟᱹᱢᱤ ᱵᱚᱱ ᱞᱟᱦᱟ ᱫᱟᱲᱮᱭᱟᱜᱼᱟ, ᱵᱟᱝᱠᱷᱟᱱ ᱵᱟᱵᱚᱱ ᱞᱟᱦᱟ ᱫᱟᱲᱮᱭᱟᱜᱼᱟ᱾ ᱱᱚᱜᱼᱚ ᱱᱚᱣᱟ ᱠᱚ ᱢᱮᱱᱴᱮᱱᱟ᱾ ᱟᱨ ᱡᱟᱦᱟᱸᱴᱟᱜ ᱛᱟᱦᱮᱸ ᱠᱟᱱ ᱫᱚ, ᱡᱟᱦᱟᱸ ᱨᱮᱜᱮ ᱥᱚᱢᱚᱭ ᱮᱢ ᱟᱠᱟᱫᱟᱭ, ᱚᱱᱟ ᱚᱠᱛᱚ ᱨᱮᱜᱮ ᱪᱟᱞᱟᱜᱼᱟ᱾ ᱴᱷᱤᱠ ᱚᱱᱟ ᱥᱚᱢᱚᱭ ᱨᱮ ᱤᱧ ᱫᱚ 20 ᱵᱚᱪᱷᱚᱨ ᱤᱧ ᱪᱟᱞᱟᱣ ᱟᱠᱟᱱᱟ, ᱫᱟᱬᱟ ᱟᱠᱟᱱᱟ, ᱡᱟᱦᱟᱸ ᱱᱚᱣᱟ ᱛᱟᱦᱮᱸ ᱠᱟᱱ ᱫᱚ, ᱱᱤᱭᱟᱹ ᱞᱟᱦᱟᱨᱮ ᱡᱟᱦᱟᱸᱭ ᱵᱚᱠᱛᱟ ᱛᱟᱦᱮᱸ ᱠᱟᱱ ᱫᱚ, ᱩᱱᱤ ᱥᱟᱶᱛᱮ ᱞᱮ ᱪᱟᱞᱟᱣ ᱵᱟᱲᱟᱭ ᱠᱟᱱᱟ, ᱩᱱᱤ ᱦᱚᱸ ᱵᱟᱲᱟᱭᱟ ᱚᱱᱟ ᱞᱮᱠᱟ ᱱᱚᱣᱟ᱾ ᱥᱚᱢᱚᱭ ᱨᱮ ᱥᱮᱴᱮᱨ, ᱡᱟᱦᱟᱸ ᱨᱮᱜᱮ ᱪᱟᱞᱟᱣ ᱟᱠᱟᱱ, ᱡᱟᱦᱟᱸ ᱞᱮᱠᱟᱛᱮ, ᱛᱚᱵᱮ ᱰᱟᱦᱟᱨ ᱨᱮ ᱡᱩᱫᱤ ᱠᱷᱟᱨᱟᱯ ᱠᱷᱟᱱ ᱫᱚ ᱚᱱᱟ ᱫᱚ ᱞᱟᱹᱭ ᱫᱚ ᱵᱟᱝ ᱠᱟᱱᱟ, ᱚᱱᱟ ᱞᱟᱦᱟ ᱨᱮᱜᱮ ᱥᱮᱴᱮᱨᱚᱜᱼᱟ᱾ ᱱᱚᱜᱼᱚ ᱱᱚᱝᱠᱟᱱ ᱠᱟᱛᱷᱟ᱾ ᱱᱚᱜᱼᱚ ᱱᱟ ᱠᱚ ᱡᱩᱫᱤ ᱵᱟᱵᱚᱱ ᱪᱮᱫᱟ, ᱱᱚᱜᱼᱚ ᱱᱟ ᱠᱚ ᱥᱤᱠᱠᱷᱟ ᱨᱮᱱᱟᱜ ᱠᱟᱛᱷᱟ, ᱡᱟᱦᱟᱸ ᱞᱟᱹᱭ ᱦᱚᱴᱚ ᱟᱠᱟᱫ ᱫᱚ, ᱱᱚᱜᱼᱚ ᱱᱟ ᱠᱚ ᱥᱤᱠᱠᱷᱟ ᱨᱮᱱᱟᱜ ᱠᱟᱛᱷᱟ, ᱥᱤᱠᱠᱷᱟ ᱵᱮᱜᱚᱨ ᱡᱟᱦᱟᱱᱟᱜ ᱠᱟᱹᱢᱤ ᱵᱟᱝ ᱜᱟᱱᱚᱜᱼᱟ᱾ ᱟᱨ ᱱᱚᱜᱼᱚᱭ ᱱᱤᱛᱚᱜ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱩᱭᱮᱱ ᱫᱚ, ᱚᱱᱟ ᱞᱟᱦᱟᱨᱮ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱠᱟᱱᱟ, ᱚᱱᱟ ᱯᱚᱨᱮ ᱱᱚᱣᱟ ᱫᱚ ᱦᱩᱭ ᱠᱟᱱᱟ᱾ ᱪᱤᱠᱟᱹᱛᱮ ᱦᱩᱭ ᱮᱱᱟ? ᱚᱱᱮ ᱩᱱ ᱫᱚ ᱤᱧ ᱦᱚᱧ ᱛᱟᱦᱮᱸ ᱠᱟᱱᱟ ᱯᱟᱣᱲᱟ ᱞᱟᱦᱟᱨᱮ 2012 ᱥᱟᱞ ᱨᱮ ᱨᱟᱭᱨᱚᱝᱯᱩᱨ ᱨᱮ ᱫᱩᱯᱲᱩᱵ ᱞᱮᱱᱟᱞᱮ, ᱵᱟᱝᱞᱟ ᱨᱮ, ᱩᱲᱤᱥᱥᱟ ᱨᱮ ᱟᱨ ᱡᱷᱟᱲᱠᱷᱚᱸᱰ ᱨᱮᱱ ᱡᱟᱦᱟᱸ ᱱᱮᱛᱟ ᱠᱚ ᱛᱟᱦᱮᱸ ᱠᱟᱱᱟ, ᱫᱩᱲᱩᱵ ᱞᱮᱱᱟᱞᱮ᱾ ᱫᱩᱲᱩᱵ ᱠᱟᱛᱮ ᱚᱸᱰᱮ ᱜᱮᱠᱚ ᱠᱚ ᱞᱟᱹᱭ ᱠᱮᱫᱟ, "ᱟᱪᱪᱷᱟ, ᱟᱵᱚ ᱫᱚ ᱡᱷᱚᱛᱚ ᱜᱮᱵᱚᱱ ᱦᱤᱡᱩᱜ ᱠᱟᱱᱟ, ᱜᱚᱴᱟ ᱜᱮ ᱵᱟᱝᱞᱟ ᱨᱮᱱ ᱠᱚ ᱦᱤᱡᱩᱜ ᱠᱟᱱᱟ, ᱩᱲᱤᱥᱥᱟ ᱨᱮᱱ ᱠᱚ ᱦᱤᱡᱩᱜ ᱠᱟᱱᱟ, ᱡᱷᱟᱲᱠᱷᱚᱸᱰ ᱨᱮᱱ ᱦᱤᱡᱩᱜ ᱠᱟᱱᱟ, ᱟᱨ ᱟᱵᱚ ᱫᱚ ᱵᱤᱵᱷᱤᱱᱱᱚ ᱛᱟᱹᱨᱤ ᱨᱮ ᱢᱮᱱᱟᱜ ᱠᱚ᱾" ᱱᱚᱣᱟ ᱞᱟᱦᱟ ᱨᱮᱜᱮ ᱟᱵᱚᱭᱤᱡ ᱢᱤᱫᱴᱮᱱ ᱵᱚᱠᱛᱟ ᱞᱟᱹᱭ ᱠᱮᱫᱟᱭ ᱱᱟ, ᱟᱫᱚ ᱢᱤᱫᱴᱮᱱ ᱡᱩᱫᱤ ᱵᱚᱱ ᱵᱮᱱᱟᱣᱟ, ᱛᱟᱦᱚᱞᱮ ᱪᱮᱫ ᱞᱮᱠᱟ ᱦᱩᱭᱩᱜᱼᱟ? ᱟᱫᱚ ᱚᱸᱰᱮ ᱜᱮ ᱟᱞᱮ ᱜᱚᱴᱟ ᱠᱮᱫᱟ, ᱛᱟᱦᱚᱞᱮ ᱴᱷᱤᱠ ᱜᱮᱭᱟ, ᱠᱚᱨᱟᱣ ᱟᱵᱚᱱ᱾ ᱟᱫᱚ ᱜᱚᱴᱟ ᱜᱮ ᱢᱤᱫᱴᱮᱱ ᱵᱚᱱ ᱵᱮᱱᱟᱣᱟ᱾ ᱟᱫᱚ ᱚᱱᱮ ᱚᱱᱟ ᱠᱟᱛᱷᱟ ᱞᱟᱹᱭ ᱠᱟᱛᱮ ᱜᱮ ᱩᱲᱤᱥᱥᱟ ᱨᱮ ᱠᱮᱣᱡᱷᱚᱨ ᱨᱮ ᱫᱩᱯᱲᱩᱵ ᱦᱩᱭ ᱞᱮᱱᱟ᱾ ᱤᱱᱟᱹ ᱫᱚᱥᱟᱨ ᱥᱮᱨᱢᱟ ᱜᱮ, ᱩᱱᱤ 2012 ᱨᱮᱜᱮ ᱚᱸᱰᱮ ᱞᱮ ᱧᱟᱯᱟᱢ ᱞᱮᱱᱟ, ᱵᱟᱨᱥᱤᱧ ᱫᱩᱯᱲᱩᱵ ᱦᱩᱭ ᱞᱮᱱᱟ᱾ ᱫᱩᱲᱩᱵ ᱠᱟᱛᱮ ᱚᱸᱰᱮ ᱡᱟᱦᱟᱸ ᱛᱤᱱᱟᱹᱜ ᱠᱚ ᱛᱟᱦᱮᱸ ᱠᱟᱱᱟ, ᱚᱸᱰᱮ ᱞᱮ ᱜᱚᱴᱟ ᱠᱮᱫᱟ, ᱵᱟᱝᱟ, ᱢᱤᱫᱴᱮᱱ ᱵᱚᱱ ᱧᱩᱛᱩᱢᱟ, ᱱᱚᱝᱠᱟ ᱵᱚᱱ ᱠᱚᱨᱟᱣᱟ᱾ ᱚᱠᱟ ᱨᱮᱵᱚᱱ ᱴᱷᱟᱶᱟ? ᱵᱟᱝᱞᱟ, ᱩᱲᱤᱥᱥᱟ, ᱡᱷᱟᱲᱠᱷᱚᱸᱰ ᱨᱮᱱ ᱫᱚ ᱚᱠᱟ ᱨᱮᱵᱚᱱ ᱡᱟᱣᱨᱟᱜᱼᱟ? ᱩᱱ ᱚᱠᱛᱚ ᱨᱮ ᱞᱟᱹᱭ ᱠᱮᱫᱟ ᱢᱤᱫᱴᱮᱱ ᱡᱟᱦᱟᱸᱭ ᱵᱚᱸᱜᱟ ᱛᱟᱞᱟ ᱟᱠᱟᱱ ᱛᱟᱵᱚᱱ ᱫᱚ ᱱᱤᱛᱚᱜ ᱨᱟᱢᱪᱚᱸᱫᱽᱨᱚ ᱢᱩᱨᱢᱩ, ᱩᱱᱤ ᱞᱟᱹᱭ ᱫᱟᱭ, ᱯᱟᱣᱲᱟ ᱨᱮ, ᱜᱷᱟᱴᱥᱤᱞᱟᱹ ᱯᱟᱣᱲᱟ ᱨᱮ ᱢᱤᱫᱴᱮᱱ ᱠᱚᱢᱤᱩᱱᱤᱴᱤ ᱦᱚᱞ ᱦᱮᱱᱟᱜ, ᱛᱟᱦᱞᱮ ᱚᱸᱰᱮ ᱵᱚᱱ ᱫᱩᱲᱩᱵᱼᱟ᱾ ᱟᱫᱚ ᱵᱷᱟᱜᱮ ᱜᱮ ᱛᱟᱦᱞᱮ, ᱟᱫᱚ ᱚᱱᱠᱟ ᱞᱮᱠᱟᱛᱮ ᱯᱮᱭᱟ ᱯᱨᱚᱵᱷᱤᱱᱥ ᱨᱮ ᱛᱩᱨᱩᱭ ᱦᱚᱲ ᱫᱟᱭᱤᱛᱛᱚ ᱠᱚ ᱦᱟᱛᱟᱣ ᱞᱮᱫᱟ᱾ ᱛᱩᱨᱩᱭ ᱦᱚᱲ ᱫᱟᱭᱤᱛᱛᱚ ᱠᱚ ᱦᱟᱛᱟᱣ ᱞᱮᱫᱟ᱾ ᱡᱷᱟᱲᱠᱷᱚᱸᱰ ᱨᱮ ᱛᱟᱦᱮᱸ ᱠᱟᱱᱟ ᱨᱟᱢᱪᱚᱸᱫᱽᱨᱚ ᱢᱩᱨᱢᱩ, ᱥᱟᱶᱛᱮ ᱟᱨ ᱢᱤᱫ ᱦᱚᱲ ᱛᱟᱦᱮᱸ ᱠᱟᱱᱟᱭ ᱵᱟᱭᱡᱩ ᱢᱩᱨᱢᱩ᱾ ᱩᱲᱤᱥᱥᱟ ᱨᱮ ᱛᱟᱦᱮᱸ ᱠᱟᱱᱟ ᱛᱚᱥᱤᱞᱫᱟᱨ ᱦᱟᱸᱥᱫᱟ, ᱟᱨ ᱢᱤᱫ ᱦᱚᱲ ᱛᱟᱦᱮᱸ ᱠᱟᱱᱟ ᱵᱚᱸᱜᱟ ᱛᱟᱞᱟ ᱟᱠᱟᱱᱟᱭ, ᱩᱱᱤ ᱫᱚ ᱦᱩᱭᱩᱜ ᱠᱟᱱᱟᱭ ᱪᱮᱞᱮ ᱦᱮᱢᱵᱨᱚᱢ ᱟᱵᱮᱱ, ᱩᱱᱤ ᱛᱟᱦᱮᱸ ᱠᱟᱱᱟ ᱵᱚᱸᱜᱟ ᱛᱟᱞᱟ ᱟᱠᱟᱱᱟᱭ᱾ ᱟᱨ ᱵᱮᱝᱜᱚᱞ ᱠᱷᱚᱱ ᱫᱚ ᱤᱧ ᱦᱚᱸ ᱥᱟᱶᱛᱮᱧ ᱛᱟᱦᱮᱸ ᱠᱟᱱᱟ, ᱱᱤᱛᱭᱟᱱᱚᱱᱫᱚ ᱵᱟᱹᱵᱩ, ᱤᱧ ᱛᱟᱦᱮᱸ ᱠᱟᱱᱟ᱾ ᱱᱚᱜᱼᱚᱭ ᱛᱩᱨᱩᱭ ᱦᱚᱲ ᱞᱮ ᱜᱚᱴᱟ ᱠᱮᱫᱟ ᱚᱸᱰᱮ ᱜᱮ᱾ ᱛᱟᱦᱞᱮ ᱡᱮ ᱡᱟᱨ ᱯᱨᱚᱵᱷᱤᱱᱥ ᱠᱷᱚᱱ ᱟᱯᱮ ᱡᱷᱚᱛᱚ ᱠᱚ ᱦᱚᱦᱚ ᱟᱠᱚ ᱯᱮ, ᱪᱮᱫ ᱵᱚᱱ ᱪᱤᱠᱟᱹᱭᱟ᱾ ᱟᱫᱚ ᱡᱮᱦᱮᱛᱩ 7 ᱟᱨ 8 ᱨᱮ ᱰᱤᱥᱮᱢᱵᱚᱨ 2013 ᱨᱮ ᱚᱸᱰᱮ ᱦᱚᱦᱚ ᱦᱩᱭᱱᱟ᱾ ᱟᱫᱚ ᱜᱚᱴᱟ ᱨᱮ ᱫᱟᱭ ᱫᱟᱭᱤᱛᱛᱚ ᱡᱟᱦᱟᱸᱭ ᱠᱚ ᱛᱟᱦᱮᱸ ᱠᱟᱱᱟ, ᱩᱱᱠᱩ ᱟᱠᱚᱨᱮᱱ ᱞᱮᱠᱟᱛᱮ ᱠᱚ ᱦᱚᱦᱚᱣᱟᱫ ᱠᱚᱣᱟ ᱡᱷᱚᱛᱚ᱾ ᱟᱫᱚ ᱚᱸᱰᱮ ᱜᱮ ᱱᱚᱣᱟ ᱫᱚ ᱜᱚᱴᱟᱭᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱩᱱ ᱨᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱤᱱᱤᱡ ᱡᱟᱦᱟᱸᱭ ᱥᱩᱯᱨᱤᱢᱳ, ᱩᱱᱤᱜᱮ ᱫᱤᱥᱚᱢ ᱯᱟᱨᱜᱟᱱᱟ, ᱫᱤᱥᱚᱢ ᱜᱚᱰᱮᱛ ᱟᱨ ᱫᱤᱥᱚᱢ ᱯᱟᱨᱟᱱᱤᱠ ᱟᱨ ᱡᱚᱜᱽ ᱯᱟᱨᱟᱱᱤᱠ, ᱯᱟᱨᱟᱱᱤᱠ, ᱯᱟᱨᱜᱟᱱᱟ, ᱱᱚᱣᱟ ᱵᱟᱪᱷᱟᱣ ᱦᱩᱭᱱᱟ, ᱯᱩᱱᱭᱟᱹ ᱵᱟᱪᱷᱟᱣ ᱦᱩᱭᱱᱟ᱾ ᱟᱫᱚ ᱚᱱᱠᱟᱛᱮ ᱱᱤᱭᱟᱹ ᱩᱱ ᱫᱤᱱ ᱠᱟᱹᱢᱤ ᱪᱟᱞᱟᱣ ᱦᱩᱭ ᱞᱮᱱᱟ᱾ ᱠᱟᱹᱢᱤ ᱠᱟᱹᱢᱤ ᱛᱮ ᱜᱚᱴᱟ ᱜᱮ ᱩᱱᱤ ᱥᱟᱶ ᱫᱚ ᱥᱮᱱ ᱟᱠᱟᱱᱟᱹᱧ ᱟᱨ ᱵᱟᱝᱞᱟ, ᱵᱤᱦᱟᱨ, ᱩᱲᱤᱥᱥᱟ ᱥᱟᱶᱛᱮᱞᱮ ᱪᱟᱞᱟᱣ ᱟᱠᱟᱱᱟ᱾ ᱚᱱᱟ ᱚᱠᱛᱚ ᱨᱮ ᱡᱟᱦᱟᱸᱭ ᱠᱚ ᱛᱟᱦᱮᱸ ᱠᱟᱱ ᱫᱚ, ᱱᱤᱛᱚᱜ ᱫᱚ ᱩᱱᱠᱩ ᱜᱮ ᱵᱚᱦᱚᱜ ᱠᱚ ᱛᱩᱞ ᱟᱠᱟᱫᱟ᱾ ᱡᱮᱢᱚᱱ ᱯᱚᱥᱪᱤᱢ ᱵᱟᱝᱞᱟ ᱨᱮ ᱵᱟᱫᱚᱞ ᱠᱤᱥᱠᱩᱣᱟᱜ ᱠᱟᱛᱷᱟ ᱞᱟᱹᱭ ᱞᱮᱠᱷᱟᱱ ᱫᱚ ᱫᱤᱥᱚᱢ ᱯᱟᱨᱜᱟᱱᱟ ᱜᱮ ᱩᱱᱤ ᱵᱟᱪᱷᱟᱣ ᱞᱮᱫᱮᱭᱟ ᱡᱮ ᱱᱩᱭ ᱜᱮ ᱯᱚᱱᱚᱛ ᱯᱟᱨᱜᱟᱱᱟ ᱦᱩᱭᱩᱜᱼᱟᱭ᱾ ᱢᱮᱱᱠᱷᱟᱱ ᱱᱚᱝᱠᱟᱱ ᱪᱮᱫ ᱦᱚᱛᱮᱡ ᱛᱮ ᱪᱚ, ᱯᱚᱫᱚᱱᱳᱱᱚᱛᱤ ᱥᱮ ᱪᱮᱫ, ᱥᱮ ᱱᱤᱡᱮᱨᱟᱜ ᱥᱟᱨᱛᱷᱚ ᱥᱤᱫᱽᱫᱷᱤ ᱞᱟᱹᱜᱤᱫ ᱛᱮ ᱩᱱᱤ ᱫᱚ ᱱᱩᱭᱟᱜ ᱵᱤᱨᱩᱫᱷ ᱮ ᱛᱟᱲᱟᱢ ᱠᱮᱫᱟ᱾ ᱟᱨ ᱥᱟᱶ ᱥᱟᱶᱛᱮ ᱡᱟᱦᱟᱸ ᱛᱟᱦᱮᱸ ᱵᱚᱸᱜᱟ ᱛᱟᱞᱟ ᱟᱠᱟᱱ ᱡᱮᱢᱚᱱ ᱨᱟᱢᱪᱚᱸᱫᱽᱨᱚ ᱢᱩᱨᱢᱩ, ᱩᱱᱤ ᱦᱚᱸ ᱱᱩᱭᱟᱜ ᱵᱤᱨᱩᱫᱷ ᱮ ᱛᱟᱲᱟᱢ ᱠᱮᱫᱟ᱾ ᱪᱮᱫᱟᱜ ᱵᱟᱝ? ᱠᱟᱛᱷᱟ ᱫᱚ ᱱᱚᱣᱟ ᱠᱟᱱ ᱛᱟᱭᱟ, ᱡᱟᱦᱟᱸᱭ ᱫᱟᱭᱤᱛᱛᱚ ᱦᱟᱛᱟᱣ ᱟᱠᱟᱫᱟᱭ, ᱡᱩᱫᱤ ᱵᱟᱝ ᱠᱟᱹᱢᱤᱭᱟᱭ, ᱛᱟᱦᱞᱮ ᱩᱱᱤ ᱫᱚ ᱪᱮᱫ ᱮᱢ ᱪᱤᱠᱟᱹᱭᱟ? ᱢᱤᱫ ᱫᱷᱟᱣ, ᱵᱟᱨ ᱯᱮ ᱫᱷᱟᱣ ᱞᱟᱹᱭᱟ, "ᱵᱟᱹᱵᱩ, ᱟᱢ ᱵᱟᱝ ᱠᱟᱹᱢᱤ ᱠᱟᱱᱟᱢ, ᱪᱤᱠᱟᱹᱛᱤᱧ ᱠᱟᱹᱢᱤᱭᱟ?" ᱛᱟᱦᱞᱮ ᱱᱤᱥᱪᱚᱭ ᱵᱟᱝ ᱠᱟᱹᱢᱤ ᱫᱟᱲᱮᱭᱟᱜ ᱠᱷᱟᱱ ᱢᱮᱛᱟᱭᱟ, "ᱛᱟᱦᱞᱮ ᱵᱟᱹᱵᱩ, ᱟᱢ ᱥᱟᱦᱟᱜ ᱢᱮ᱾" ᱱᱚᱜᱼᱚ ᱱᱚᱝᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸᱭ ᱯᱟᱨᱟᱱᱤᱠ ᱛᱟᱦᱮᱸ ᱠᱟᱱᱟ, ᱩᱱᱤ ᱦᱚᱸ ᱪᱤᱴᱷᱤ ᱚᱞ ᱟᱫᱮ ᱵᱟᱝ ᱠᱟᱹᱢᱤ ᱞᱮᱫ ᱛᱮ᱾ ᱪᱮᱫᱟᱜ ᱵᱟᱝᱢᱟ ᱩᱱᱤ ᱫᱚ ᱚᱸᱰᱮ ᱪᱤᱞᱤ ᱦᱚᱸ ᱵᱟᱝ ᱵᱮᱱᱟᱣ ᱟᱠᱟᱫ ᱠᱚᱣᱟᱭ᱾ ᱟᱨ ᱱᱚᱰᱮ ᱱᱩᱭ ᱵᱟᱫᱚᱞ ᱠᱤᱥᱠᱩ, ᱯᱚᱱᱚᱛ ᱯᱟᱨᱜᱟᱱᱟ ᱡᱟᱦᱟᱸᱭ ᱛᱟᱦᱮᱸ ᱠᱟᱱ ᱫᱚ, ᱩᱱᱤ ᱦᱚᱸ ᱠᱚᱛᱚᱠ ᱜᱩᱞᱳ ᱠᱟᱹᱢᱤ ᱮᱢ ᱞᱮᱫᱟᱭ, ᱡᱟᱦᱟᱸ ᱱᱤᱭᱟᱹ ᱠᱟᱹᱢᱤ ᱛᱮ ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱᱟᱜ ᱠᱟᱹᱭᱡᱟᱹ ᱠᱷᱟᱹᱯᱟᱹᱨᱤ ᱥᱮ ᱵᱷᱮᱜᱟᱨ ᱨᱮᱱᱟᱜ ᱫᱚ ᱠᱟᱨᱚᱱ ᱱᱚᱰᱮ ᱜᱮ ᱩᱛᱯᱚᱛᱛᱤ ᱦᱩᱭ ᱠᱟᱱᱟ᱾ ᱱᱚᱣᱟ ᱫᱚ ᱩᱛᱯᱚᱛᱛᱤ ᱦᱩᱭ ᱠᱟᱱᱟ ᱱᱚᱣᱟ ᱡᱷᱟᱲᱜᱨᱟᱢ ᱥᱟᱵ ᱰᱤᱵᱷᱤᱥᱚᱱ ᱨᱮ ᱡᱟᱦᱟᱸ ᱛᱟᱦᱮᱸ ᱠᱟᱱᱟ, ᱱᱚᱰᱮ ᱜᱮ ᱯᱳᱭᱞᱳ ᱮᱦᱚᱵ ᱞᱮᱱᱟ᱾ ᱱᱚᱰᱮ ᱜᱮ ᱠᱚᱛᱚᱠ ᱜᱩᱞᱳ ᱟᱵᱚᱨᱮᱱ ᱯᱚᱫᱚᱱᱱᱚᱛᱤ ᱦᱚᱲ ᱜᱮ ᱚᱱᱟ ᱠᱚ ᱠᱟᱹᱢᱤ ᱞᱮᱫᱟ᱾ ᱩᱱᱠᱩ ᱴᱮᱠᱟᱣ ᱞᱟᱹᱜᱤᱫ ᱛᱮ ᱩᱱᱤ ᱪᱤᱴᱷᱤ ᱚᱞ ᱟᱫᱮ ᱛᱟᱦᱮᱸᱫ ᱡᱮ, "ᱵᱟᱫᱚᱞ ᱠᱤᱥᱠᱩ, ᱟᱢ ᱱᱚᱣᱟ ᱦᱟᱛᱟᱣ ᱢᱮ, ᱡᱩᱫᱤ ᱵᱟᱢ ᱦᱟᱛᱟᱣ ᱠᱷᱟᱱ ᱫᱚ ᱟᱢ ᱞᱟᱛᱟᱨ ᱫᱷᱟᱨᱮ ᱨᱮ ᱡᱟᱦᱟᱸ ᱢᱮᱱᱟᱜ ᱠᱚᱣᱟ ᱡᱮᱞᱟ ᱯᱟᱨᱜᱟᱱᱟ ᱮᱢᱟᱭ ᱢᱮ, ᱩᱱᱤ ᱥᱟᱢᱴᱟᱣᱟᱭ, ᱪᱮᱫ ᱞᱮᱠᱟᱛᱮ ᱠᱟᱹᱢᱤ ᱦᱩᱭᱩᱜᱼᱟ᱾" ᱢᱮᱱᱠᱷᱟᱱ ᱫᱚ ᱯᱮ ᱯᱩᱱ ᱫᱷᱟᱣ ᱪᱤᱴᱷᱤ ᱮᱢ ᱠᱟᱣᱫᱮᱭᱟ, ᱚᱱᱟ ᱨᱮ ᱪᱮᱫ ᱩᱛᱛᱚᱨ ᱫᱚ ᱫᱚᱨᱠᱟᱨ᱾ ᱟᱫᱚ ᱚᱱᱟ ᱠᱷᱟᱹᱛᱤᱨ ᱛᱮ ᱟᱫᱚ ᱩᱱᱤ ᱦᱚᱸ ᱢᱮᱛᱟᱫᱮᱭᱟ, "ᱟᱢ ᱫᱚ ᱱᱚᱣᱟ ᱠᱚ ᱥᱟᱦᱟᱜ ᱢᱮ᱾" ᱟᱫᱚ ᱚᱱᱮ ᱚᱱᱟ ᱠᱟᱱ ᱫᱚ ᱵᱟᱨ ᱦᱚᱲ ᱡᱟᱦᱟᱸ ᱞᱟᱹᱭᱮᱫ ᱠᱟᱱ ᱫᱚ, ᱵᱟᱹᱠᱤᱱ ᱠᱟᱹᱢᱤ ᱟᱠᱟᱫ ᱫᱚ, ᱚᱱᱟ ᱪᱤᱴᱷᱤ ᱮᱢ ᱠᱟᱛᱮ ᱱᱩᱠᱤᱱ ᱦᱚᱸ ᱚᱱᱟ ᱵᱤᱨᱳᱫᱷ ᱛᱮᱠᱤᱱ ᱠᱟᱹᱢᱤ ᱠᱮᱫ ᱛᱮ ᱱᱤᱛᱚᱜ ᱟᱵᱚ ᱫᱤᱥᱚᱢ ᱯᱟᱨᱜᱟᱱᱟ ᱠᱚ ᱚᱪᱚᱜ ᱠᱮᱫᱮᱭᱟ᱾ ᱡᱟᱦᱟᱸ ᱤᱭᱟᱹ, ᱪᱮᱫ ᱠᱚ ᱞᱟᱹᱭᱟ, ᱥᱩᱨᱮᱥ ᱠᱩᱱᱰᱩ ᱨᱮ ᱚᱸᱰᱮ ᱠᱚ ᱰᱤᱥᱤᱥᱚᱱ ᱠᱮᱫᱟ᱾ ᱚᱸᱰᱮ ᱥᱩᱨᱮᱥ ᱠᱩᱱᱰᱩ ᱨᱮ ᱱᱩᱠᱩ ᱠᱚ ᱰᱤᱥᱤᱥᱚᱱ ᱟᱠᱚ ᱞᱮᱠᱟ ᱠᱚ, ᱢᱮᱱᱠᱷᱟᱱ ᱫᱚ ᱚᱱᱟ ᱞᱟᱦᱟᱨᱮ ᱮᱠᱥᱮᱱ ᱫᱚ ᱵᱟᱠᱚ ᱦᱟᱛᱟᱣ ᱟᱠᱟᱫᱟ᱾ ᱟᱨ ᱩᱱᱤ ᱪᱮᱫ ᱦᱚᱸ ᱚᱱᱟ ᱨᱤᱯᱞᱟᱭ ᱵᱟᱠᱚ ᱮᱢ ᱠᱟᱣᱫᱮᱭᱟ᱾ ᱟᱫᱚ ᱱᱚᱜᱼᱚ ᱱᱚᱝᱠᱟ ᱟᱠᱚ ᱮᱠᱛᱚᱨᱯᱷᱟ ᱠᱟᱛᱮ ᱱᱤᱛᱚᱜ ᱚᱱᱠᱟ ᱠᱚ ᱠᱟᱹᱢᱤ ᱠᱮᱫᱟ᱾ ᱢᱮᱱᱠᱷᱟᱱ ᱚᱱᱟ ᱨᱮᱱᱟᱜ ᱠᱩᱲᱟᱹᱭ ᱫᱚ ᱚᱠᱚᱭᱟᱜ ᱠᱷᱮᱞ ᱛᱟᱦᱮᱸ ᱠᱟᱱᱟ, ᱚᱱᱟ ᱫᱚ ᱪᱟᱸᱫᱚ ᱵᱚᱸᱜᱟ ᱜᱮ ᱵᱤᱪᱟᱹᱨᱟᱭ, ᱚᱠᱚᱭ ᱵᱩᱜᱤ ᱟᱨ ᱵᱟᱹᱲᱤᱡ ᱦᱚᱲ, ᱚᱱᱟ ᱫᱚᱵᱚ ᱴᱷᱟᱹᱣᱠᱟᱹᱭᱮᱫ ᱠᱚᱜᱮᱭᱟ᱾ ᱪᱟᱸᱫᱳ ᱵᱚᱸᱜᱟ ᱜᱮ ᱚᱱᱟ ᱫᱚ ᱵᱤᱪᱟᱹᱨᱟᱭ᱾ ᱱᱚᱜᱼᱚ ᱱᱚᱝᱠᱟ ᱛᱮ ᱟᱵᱚ ᱱᱤᱛᱚᱜ ᱪᱷᱤᱛᱤ ᱵᱤᱛᱤᱨ ᱠᱟᱱᱟ᱾ ᱱᱤᱛᱚᱜ ᱫᱚ ᱱᱚᱜᱼᱚ ᱱᱟ ᱜᱮ ᱞᱟᱹᱭᱟ, ᱪᱤᱠᱟᱹ ᱛᱮᱵᱚᱱ ᱥᱟᱢᱴᱟᱣᱟ? ᱮᱱᱠᱷᱟᱱ ᱫᱚ ᱞᱟᱹᱭᱟᱭ, ᱦᱚᱲ ᱫᱚ ᱟᱞᱚᱢ ᱦᱤᱨᱠᱟᱹᱭᱟ, ᱟᱞᱚᱢ ᱦᱤᱝᱥᱟᱹᱭᱟ, ᱦᱩᱰᱤᱧ ᱦᱟᱯᱲᱟᱜ ᱡᱷᱚᱛᱚ ᱜᱮ ᱢᱟᱱᱟᱣ ᱠᱟᱱ᱾ ᱩᱱᱨᱮ ᱚᱱᱟ ᱞᱟᱹᱭ ᱞᱮᱫᱟᱭ, ᱤᱧ ᱫᱚ ᱵᱟᱹᱧ ᱞᱟᱹᱭ ᱫᱟᱲᱮᱭᱟᱜᱼᱟ᱾ ᱪᱮᱫᱟᱜ ᱵᱟᱝᱢᱟ ᱤᱧ ᱨᱮᱱ ᱫᱷᱟᱹᱨᱛᱤ ᱨᱮ ᱡᱟᱦᱟᱸ ᱛᱤᱱᱟᱹᱜ ᱥᱟᱱᱛᱟᱲ ᱦᱮᱱᱟᱜ ᱵᱚᱱᱟ, ᱡᱮᱦᱮᱛᱩ ᱤᱧ ᱫᱚ ᱥᱩᱯᱨᱤᱢᱳ ᱠᱟᱹᱱᱟᱹᱧ, ᱤᱧ ᱨᱮᱱ ᱡᱷᱚᱛᱚ ᱜᱮ ᱜᱤᱫᱽᱨᱟᱹ ᱥᱚᱢᱟᱱ ᱜᱮ, ᱠᱟᱲᱟ ᱠᱚᱨᱮ ᱡᱷᱚᱛᱚ ᱜᱮ ᱥᱚᱢᱟᱱ᱾ ᱡᱟᱨ ᱯᱷᱚᱞᱮ ᱱᱟᱠᱤ ᱚᱱᱟ ᱠᱷᱩᱵ ᱮᱠᱥᱮᱱ ᱫᱚ ᱦᱟᱛᱟᱣ ᱞᱮᱫᱟᱭ᱾ ᱟᱡᱛᱮ ᱛᱮᱦᱮᱧ ᱵᱟᱝ ᱜᱟᱯᱟ, ᱜᱟᱯᱟ ᱵᱟᱝ ᱢᱮᱭᱟᱝ ᱱᱤᱥᱪᱚᱭ ᱠᱚ ᱵᱩᱡᱷᱟᱹᱣ ᱠᱮᱫᱟ᱾ ᱟᱫᱚ ᱱᱚᱜᱼᱚ ᱱᱚᱝᱠᱟᱛᱮ ᱞᱟᱹᱭ ᱦᱚᱴᱚ ᱠᱟᱫᱟᱭ, ᱱᱚᱜᱼᱚ ᱱᱟ ᱠᱚ ᱡᱩᱫᱤ ᱵᱚᱱ ᱮᱠᱤᱭᱚᱜ ᱠᱷᱟᱱ ᱵᱚᱱ, ᱡᱷᱚᱛᱚ ᱢᱚᱱᱮ ᱠᱚ ᱥᱚᱨᱚᱞ ᱦᱩᱭᱩᱜ ᱛᱟᱢᱟ, ᱠᱟᱹᱢᱤᱭᱟᱵᱚᱱ ᱢᱤᱫ ᱢᱚᱱᱮᱛᱮ, ᱢᱤᱫ ᱡᱤᱣᱤᱛᱮ᱾ ᱟᱵᱚ ᱫᱤᱥᱚᱢ ᱨᱮ ᱡᱟᱦᱟᱸ ᱱᱤᱛᱚᱜ ᱮᱴᱠᱮᱴᱚᱬᱮ ᱥᱮᱴᱮᱨ ᱠᱟᱱᱟ, ᱟᱸᱡᱚᱢ ᱠᱟᱱᱟ ᱵᱚᱱ, ᱱᱚᱣᱟ ᱫᱚᱵᱚᱱ ᱛᱟᱲᱟᱢ ᱫᱟᱲᱮᱭᱟᱜᱼᱟ᱾ ᱡᱷᱚᱛᱚ ᱦᱚᱲᱟᱜ ᱠᱟᱱᱟ, ᱤᱧᱟᱹᱜ ᱫᱚ ᱵᱟᱝ ᱠᱟᱱᱟ, ᱟᱢᱟᱜ ᱫᱚ ᱵᱟᱝ ᱠᱟᱱᱟ, ᱥᱟᱱᱟᱢ ᱫᱤᱥᱚᱢ ᱨᱮᱱᱟᱜ ᱜᱮ ᱡᱟᱦᱟᱸ ᱛᱤᱱᱟᱹᱜ ᱢᱮᱱᱟᱜ ᱠᱚᱣᱟ ᱟᱵᱚᱨᱮᱱ ᱫᱷᱟᱹᱨᱛᱤ ᱯᱩᱨᱤ ᱨᱮ ᱢᱟᱹᱱᱢᱤ, ᱵᱤᱥᱮᱥ ᱠᱚᱨᱮ ᱥᱟᱱᱛᱟᱲ ᱠᱚ, ᱟᱹᱫᱤᱢ ᱠᱚ, ᱟᱹᱫᱤᱵᱟᱹᱥᱤ ᱠᱚ᱾ ᱟᱫᱚ ᱚᱱᱟ ᱠᱚᱜᱮ ᱱᱚᱜᱼᱚ ᱱᱚᱝᱠᱟ ᱞᱟᱹᱭ ᱠᱮᱫᱟᱭ ᱟᱨ ᱠᱟᱹᱢᱤᱭᱮᱫᱟᱭ᱾ ᱟᱨ ᱱᱤᱛᱚᱜ ᱫᱚ ᱱᱩᱭ ᱡᱟᱦᱟᱸᱭ ᱞᱟᱹᱭ ᱦᱚᱴᱚ ᱠᱟᱫᱟ, ᱤᱧ ᱫᱚ ᱱᱤᱭᱟᱹ ᱜᱤᱧ ᱞᱟᱹᱭᱟ, ᱪᱮᱫᱟᱜ ᱵᱟᱝ ᱵᱟᱰᱟᱭᱟ ᱱᱩᱭ ᱪᱮᱫ ᱪᱤᱠᱟᱹ ᱠᱟᱫᱟ ᱵᱟᱝ ᱪᱤᱠᱟᱹ, ᱫᱷᱟᱹᱨᱛᱤ ᱨᱮ ᱡᱟᱦᱟᱸ ᱥᱟᱱᱟᱢ ᱦᱚᱲ ᱜᱮᱠᱚ ᱵᱟᱰᱟᱭᱟ ᱱᱩᱭᱟᱜ ᱠᱟᱹᱢᱤ ᱫᱚ ᱵᱷᱟᱜᱮ ᱞᱮᱠᱟ᱾ ᱛᱚᱵᱮ ᱤᱧ ᱫᱚ ᱱᱚᱜᱼᱚ ᱱᱟ ᱫᱚᱧ ᱞᱟᱹᱭ ᱠᱮᱫᱟ ᱵᱟᱨᱭᱟ ᱯᱮᱭᱟ, ᱪᱮᱫᱟᱜ ᱱᱚᱣᱟ ᱫᱚ ᱩᱫᱟᱦᱚᱨᱚᱱ ᱠᱟᱛᱮ ᱞᱟᱹᱭ ᱠᱟᱣᱫᱤᱧᱟᱭ᱾ ᱱᱚᱜᱼᱚ ᱱᱟ ᱜᱮ ᱩᱭᱦᱟᱹᱨ ᱢᱮ, ᱱᱚᱣᱟ ᱜᱮ ᱛᱩᱞᱟᱹ ᱡᱚᱠᱷᱟ ᱠᱟᱛᱮ ᱧᱮᱞ ᱛᱟᱵᱚᱱᱟ, ᱱᱚᱣᱟ ᱨᱮᱱᱟᱜ ᱪᱮᱫ ᱤᱭᱟᱹ ᱦᱮᱱᱟᱜᱼᱟ, ᱛᱚᱛᱛᱚ ᱦᱮᱱᱟᱜᱼᱟ, ᱪᱮᱫ ᱧᱟᱢᱚᱜᱼᱟ᱾ ᱟᱨ ᱚᱱᱟ ᱞᱮᱠᱟᱛᱮ ᱢᱤᱫᱴᱮᱱ ᱯᱩᱛᱷᱤ ᱚᱞ ᱞᱮᱫᱟᱞᱤᱧ, ᱥᱟᱶᱛᱮ ᱜᱮ ᱤᱧ ᱜᱚᱲᱚ ᱟᱫᱮ ᱛᱟᱦᱮᱸᱫ ᱛᱮ, ᱞᱟᱹᱭ ᱛᱮᱭᱟᱜ ᱨᱮ ᱡᱷᱚᱛᱚ ᱠᱤᱪᱷᱩ ᱢᱮᱱᱟᱜᱼᱟ᱾ ᱞᱟᱹᱭ ᱛᱮᱭᱟᱜ ᱢᱤᱫᱴᱮᱱ ᱜᱚᱞᱯᱚ ᱢᱮᱱᱟᱜᱼᱟ, ᱢᱤᱫᱴᱮᱱ ᱜᱚᱞᱯᱚ ᱢᱮᱱᱟᱜᱼᱟ ᱡᱮ ᱥᱚᱨᱚᱜᱽᱯᱩᱨᱤ ᱨᱮ ᱡᱚᱠᱷᱚᱱ ᱵᱤᱪᱟᱹᱨ ᱟᱪᱟᱨ ᱠᱚ, ᱩᱱ ᱥᱚᱢᱚᱭ ᱢᱤᱫᱴᱮᱱ ᱢᱤᱨᱩ ᱪᱮᱬᱮ ᱚᱸᱰᱮ ᱪᱟᱞᱟᱜᱼᱟᱭ᱾ ᱩᱱᱤ ᱫᱚ ᱚᱠᱚᱭ ᱠᱟᱱᱟᱭ? ᱪᱟᱸᱫ ᱥᱚᱫᱟᱜᱚᱨ᱾ ᱩᱱᱤ ᱫᱚ ᱥᱮᱱ ᱠᱟᱛᱮ ᱫᱩᱲᱩᱵ ᱟᱭ, ᱪᱮᱫ ᱠᱚᱠᱚ ᱜᱟᱞᱢᱟᱨᱟᱣ ᱮᱫᱟ, ᱩᱱᱤ ᱟᱸᱡᱚᱢ ᱛᱮ ᱩᱱᱤ ᱪᱟᱸᱫ ᱥᱚᱫᱟᱜᱚᱨ ᱫᱚ ᱚᱸᱰᱮ ᱠᱷᱚᱱᱮ ᱠᱷᱚᱵᱚᱨ ᱟᱹᱜᱩ ᱠᱟᱛᱮ ᱩᱱᱤ ᱪᱟᱸᱫ ᱥᱚᱫᱟᱜᱚᱨ ᱠᱚ ᱞᱟᱹᱭᱟ, ᱩᱱᱤ ᱢᱤᱨᱩ ᱪᱮᱬᱮ ᱟᱹᱜᱩ ᱠᱟᱛᱮ ᱪᱟᱸᱫ ᱥᱚᱫᱟᱜᱚᱨ ᱞᱟᱹᱭᱟ, ᱱᱚᱣᱟ ᱫᱚ ᱛᱮᱦᱮᱧ ᱫᱤᱱ ᱱᱮᱥ ᱫᱚ ᱱᱚᱝᱠᱟ ᱪᱟᱥ ᱦᱩᱭᱩᱜ, ᱱᱚᱣᱟ ᱠᱚ ᱪᱟᱥ ᱦᱩᱭᱩᱜ, ᱱᱚᱝᱠᱟ ᱜᱮ᱾ ᱟᱫᱚ ᱚᱱᱟ ᱠᱚ ᱞᱟᱹᱭ ᱟᱸᱡᱚᱢ ᱠᱟᱛᱮ ᱪᱟᱸᱫ ᱥᱚᱫᱟᱜᱚᱨ ᱵᱮᱵᱽᱥᱟ ᱵᱟᱹᱱᱤᱡᱽᱡᱚ ᱪᱟᱞᱟᱣ ᱮᱱᱟᱭ᱾ ᱪᱟᱞᱟᱣ ᱮᱱ ᱠᱷᱟᱱ ᱫᱚ ᱟᱫᱚ ᱩᱱᱤ ᱡᱟᱦᱟᱸ ᱢᱮᱱᱮᱡᱟᱨ ᱦᱮᱱᱟᱭ ᱫᱚ, ᱛᱟᱦᱞᱮ ᱟᱢ ᱱᱚᱣᱟ ᱠᱚ ᱠᱟᱹᱢᱤ ᱢᱮ᱾ ᱩᱱᱨᱮ ᱪᱮᱫ ᱮ ᱞᱟᱹᱭ ᱠᱮᱫᱟᱭ? ᱟᱹᱠ ᱫᱚᱢᱮ ᱪᱟᱥ ᱟᱠᱟᱫᱟᱭ᱾ ᱟᱹᱠ ᱪᱟᱥ ᱠᱟᱫᱟ ᱫᱚᱢᱮ, ᱟᱫᱚ ᱞᱟᱹᱭ ᱫᱟ, ᱟᱹᱠ ᱵᱤᱞᱤ ᱞᱮᱱᱠᱷᱟᱱ ᱫᱚ ᱟᱢ ᱫᱚ ᱢᱟᱜᱟ, ᱢᱟᱜ ᱠᱟᱛᱮ ᱜᱩᱲ ᱵᱮᱱᱟᱣ ᱢᱮ᱾ ᱟᱫᱚ ᱚᱱᱠᱟ ᱠᱟᱛᱮ ᱪᱟᱞᱟᱣ ᱮᱱ ᱩᱱᱤ ᱢᱟ᱾ ᱟᱫᱚ ᱱᱩᱭ ᱫᱚ ᱠᱷᱟᱱ, ᱱᱩᱭ ᱢᱟ ᱪᱟᱞᱟᱣ ᱮᱱᱟᱭ ᱥᱚᱨᱚᱜᱽᱯᱩᱨᱤ ᱨᱮ ᱡᱟᱦᱟᱸ ᱫᱩᱲᱩᱵ ᱨᱮ ᱪᱟᱣᱨᱤᱭᱟᱹ ᱢᱮᱞᱟ ᱨᱮ ᱟᱸᱡᱚᱢ ᱠᱮᱫᱟᱭ, ᱵᱟᱝᱟ, ᱱᱮᱥ ᱫᱚ ᱟᱹᱠ ᱫᱚ ᱡᱷᱚᱛᱚ ᱟᱛᱟᱨᱟᱜ ᱯᱮ, ᱡᱷᱚᱛᱚ ᱟᱛᱟᱨᱟᱜ ᱯᱮ᱾ ᱟᱫᱚ ᱚᱱᱠᱟ ᱞᱮᱠᱟᱛᱮ ᱟᱛᱟᱨ ᱟᱫᱟᱭ, ᱦᱮᱡ ᱮᱱᱟᱭ, ᱵᱮᱞᱮᱭᱮᱱᱟ, ᱟᱛᱟᱨ ᱟᱫᱟᱭ, ᱟᱛᱟᱨ ᱠᱮᱫ ᱠᱷᱟᱱ ᱫᱚ ᱚᱱᱟ ᱞᱚ ᱛᱚᱨᱚᱡ ᱮᱱᱟ᱾ ᱟᱫᱚ ᱞᱚ ᱛᱚᱨᱚᱡ ᱠᱟᱛᱮ ᱡᱟᱦᱟᱸ ᱛᱟᱦᱮᱱᱟ ᱥᱟᱨᱮᱡ, ᱚᱱᱟ ᱫᱚ ᱩᱱᱟᱹᱜ ᱦᱮᱱᱟᱜ ᱫᱚ, ᱚᱱᱟ ᱫᱚ ᱡᱷᱚᱛᱚ ᱥᱟᱢᱵᱟᱣ ᱠᱟᱜ ᱯᱮ᱾ ᱥᱟᱢᱵᱟᱣ ᱞᱮᱠᱷᱟᱱ ᱫᱚ ᱚᱱᱟ ᱫᱚ, ᱚᱱᱟ ᱵᱟᱫ ᱛᱮ, ᱜᱩᱲ ᱵᱟᱫ ᱛᱮ ᱥᱚᱱᱟ ᱜᱮ ᱧᱟᱢᱚᱜᱼᱟ᱾ ᱚᱱᱟ ᱩᱱᱤ ᱦᱟᱱᱮ ᱢᱤᱨᱩ ᱪᱮᱬᱮ ᱫᱚᱭ ᱟᱸᱡᱚᱢ ᱠᱟᱫᱟᱭ᱾ ᱟᱫᱚ ᱡᱚᱠᱷᱚᱱ ᱦᱟᱱᱮ ᱪᱟᱸᱫ ᱥᱚᱫᱟᱜᱚᱨ ᱵᱮᱵᱥᱟ ᱠᱷᱚᱱᱮ ᱨᱩᱣᱟᱹᱲ ᱦᱮᱡ ᱮᱱᱟᱭ, ᱟᱫᱚ ᱩᱱᱤ ᱞᱟᱹᱭᱟ ᱡᱮ, ᱩᱱᱤ ᱢᱮᱱᱮᱡᱟᱨ ᱞᱟᱹᱭᱫᱟᱭ, ᱩᱱᱤ ᱢᱟᱭ ᱧᱮᱞ ᱮᱫᱟᱭ ᱜᱚᱴᱟ ᱜᱮ ᱟᱛᱟᱨ ᱟᱠᱟᱫᱟ ᱠᱚ, ᱞᱚ ᱠᱟᱱᱟ, ᱩᱱᱤ ᱨᱟᱹᱜᱤ ᱠᱟᱱᱟᱭ᱾ ᱟᱫᱚ ᱢᱮᱱᱮᱡᱟᱨ ᱢᱮᱛᱟᱭ ᱠᱟᱱᱟᱭ, "ᱪᱮᱫ ᱮᱢ ᱪᱤᱠᱟᱹ ᱠᱟᱫᱟ?" ᱟᱫᱚ ᱞᱟᱹᱭ ᱫᱟ, "ᱩᱱᱤ ᱢᱟ ᱢᱤᱨᱩ ᱪᱮᱬᱮ ᱥᱮᱱ ᱞᱟᱹᱭ ᱟᱹᱫᱤᱧᱟᱭ, ᱵᱮᱞᱮ ᱞᱮᱱᱠᱷᱟᱱ ᱫᱚ ᱡᱷᱚᱛᱚ ᱟᱛᱟᱨᱟᱜ ᱢᱮ᱾" ᱚᱱᱠᱟ ᱞᱮᱠᱟᱛᱮ ᱟᱫᱚ ᱟᱛᱟᱨ ᱠᱚ, ᱩᱱᱤ ᱢᱟ ᱨᱟᱹᱜᱤ ᱛᱮ ᱵᱚᱢ ᱟᱠᱟᱱᱟᱭ᱾ ᱟᱫᱚ ᱞᱟᱹᱭ, "ᱡᱟᱦᱟᱸ ᱛᱚᱨᱚᱡ ᱦᱮᱱᱟᱜ ᱫᱚ, ᱚᱱᱟ ᱫᱚ ᱠᱩᱸᱰᱟᱹ ᱨᱤᱧ ᱥᱟᱢᱵᱟᱣ ᱠᱟᱛᱮᱧ ᱫᱚᱦᱚ ᱠᱟᱫᱟ ᱵᱷᱤᱛᱟᱹᱨ ᱚᱲᱟᱜ ᱨᱮ᱾" ᱟᱫᱚ ᱞᱟᱹᱭ ᱫᱟ, "ᱱᱚᱝᱠᱟ ᱠᱷᱚᱛᱤ ᱠᱮᱫᱟᱭ, ᱱᱚᱝᱠᱟᱱ ᱵᱤᱥᱮᱥ ᱠᱟᱛᱮᱧ ᱵᱟᱹᱜᱤ ᱦᱚᱴᱚ ᱟᱫᱟ, ᱡᱚᱛᱚ ᱠᱷᱚᱛᱤ ᱠᱮᱫ ᱛᱤᱧᱟᱭ᱾" ᱩᱱᱤ ᱢᱟ ᱫᱟᱹᱲ ᱦᱮᱡ ᱠᱟᱛᱮ ᱜᱮ ᱧᱮᱞ ᱮᱫᱟ, ᱦᱟᱹᱭ ᱦᱟᱹᱭ, ᱚᱱᱟ ᱵᱚᱲᱚ ᱞᱟᱹᱜᱤᱫ ᱛᱮ ᱪᱮᱫ ᱪᱤᱠᱟᱹ, ᱡᱚᱠᱷᱚᱱ ᱛᱤᱭᱳᱜ ᱮ ᱪᱟᱞᱟᱜ ᱠᱟᱱᱟᱭ, ᱢᱤᱨᱩ ᱪᱮᱬᱮ ᱞᱟᱹᱭ ᱟᱫᱮ ᱠᱷᱟᱱ ᱫᱚ ᱨᱟᱹᱜᱤ ᱛᱮ ᱩᱱᱤ ᱢᱟᱭ ᱫᱟᱞ ᱠᱮᱫᱮᱭᱟ ᱵᱚᱦᱚᱜ ᱨᱮ, ᱮᱠᱫᱚᱢ ᱫᱟᱞ ᱴᱮᱯ ᱴᱮᱯᱮ ᱜᱚᱫ ᱠᱟᱫᱮᱭᱟ, ᱜᱚᱡ ᱮᱱᱟᱭ᱾ ᱜᱚᱡ ᱮᱱ ᱠᱷᱟᱱ ᱫᱚ ᱡᱚᱠᱷᱚᱱ ᱮ ᱪᱟᱞᱟᱣ ᱮᱱᱟᱭ ᱦᱟᱱᱮ ᱚᱲᱟᱜ ᱵᱷᱤᱛᱟᱹᱨ ᱚᱲᱟᱜ ᱨᱮ, ᱩᱱ ᱫᱚᱭ ᱧᱮᱞᱟᱭ, ᱛᱩᱞᱟᱭ, ᱵᱟᱝ ᱛᱩᱞ ᱫᱟᱲᱮᱭᱟᱜ ᱠᱟᱱᱟᱭ, ᱵᱟᱝ ᱛᱩᱞ ᱫᱟᱲᱮᱭᱟᱜ ᱠᱟᱱᱟ᱾ ᱟᱫᱚ ᱧᱮᱞ ᱪᱩᱴᱟᱹᱜ ᱜᱮᱭᱟ ᱵᱚᱱ ᱥᱮ ᱪᱮᱛᱟᱱ ᱫᱚ, ᱛᱚᱠᱷᱚᱱ ᱪᱷᱟᱲᱟᱣ ᱠᱮᱫᱟᱭ, ᱵᱟᱵᱟ, ᱥᱚᱱᱟ ᱟᱨ ᱢᱳᱦᱚᱨ ᱛᱮ ᱯᱮᱨᱮᱡ ᱪᱟᱵᱟ ᱟᱠᱟᱱᱟ ᱡᱟᱦᱟᱸ ᱛᱤᱱᱟᱹᱜ ᱜᱮ ᱠᱩᱸᱫᱟᱹ ᱦᱮᱱᱟᱜᱼᱟ᱾ ᱟᱫᱚ ᱩᱱᱨᱮ ᱪᱤᱱᱛᱟᱹᱭᱮᱫᱟᱭ, ᱪᱮᱫ ᱫᱚᱧ ᱵᱷᱩᱞ ᱟᱠᱟᱫᱟ, ᱵᱟᱝ ᱵᱟᱲᱟᱭ ᱠᱟᱛᱮ ᱤᱧ ᱱᱚᱣᱟ ᱪᱮᱫᱟᱜ ᱤᱧ ᱠᱟᱹᱢᱤ ᱠᱮᱫᱟ? ᱚᱠᱟ ᱨᱮᱪᱚ ᱱᱩᱭ ᱦᱚᱲ ᱫᱚᱧ ᱧᱟᱢᱮᱭᱟ ᱱᱟ? ᱱᱤᱛᱚᱜ ᱫᱚ ᱱᱚᱜᱼᱚ ᱱᱚᱝᱠᱟ ᱠᱟᱱᱟ ᱟᱵᱚ ᱵᱷᱟᱨᱚᱛ ᱫᱤᱥᱚᱢ ᱨᱮ, ᱱᱤᱛᱚᱜ ᱫᱚ ᱡᱟᱦᱟᱸ ᱛᱤᱱᱟᱹᱜ ᱟᱵᱚᱨᱮᱱ ᱢᱟᱹᱱᱢᱤ ᱦᱮᱱᱟᱜ ᱠᱚᱫᱚ, ᱥᱟᱱᱛᱟᱲ ᱠᱚ, ᱵᱟᱠᱚ ᱵᱩᱡᱷᱟᱹᱣ ᱛᱤᱭᱳᱜ ᱫᱟᱲᱮ ᱠᱟᱣᱫᱟ ᱱᱩᱭ ᱫᱚ ᱚᱠᱚᱭ ᱛᱟᱦᱮᱸ ᱠᱟᱱ ᱛᱟᱵᱚᱱᱟ᱾ ᱱᱤᱛᱚᱜ ᱫᱚ ᱦᱟᱭ ᱪᱩᱯᱩᱜ ᱠᱟᱱᱟ ᱠᱚ, ᱱᱤᱛᱚᱜ ᱫᱚ ᱞᱟᱦᱟ ᱞᱟᱦᱟ ᱛᱮᱠᱚ ᱫᱩᱲᱩᱵ ᱠᱟᱱᱟ, ᱤᱧ ᱵᱷᱟᱜᱮ ᱛᱟᱦᱮᱸ ᱠᱟᱱᱟᱭ, ᱱᱩᱭ ᱦᱚᱸ ᱱᱚᱝᱠᱟ ᱱᱤᱛᱚᱜ ᱤᱧᱟᱹᱜ ᱜᱩᱱ ᱠᱚ ᱫᱚᱦᱚ ᱮᱫᱟ᱾ ᱱᱚᱜᱼᱚ ᱱᱚᱝᱠᱟ ᱯᱳᱭᱞᱳ ᱵᱟᱝ ᱵᱩᱡᱷᱟᱹᱣ ᱠᱟᱛᱮ ᱱᱚᱜᱼᱚᱭ ᱡᱩᱫᱤ ᱵᱚᱱ ᱠᱟᱹᱢᱤᱭᱟ, ᱟᱹᱠᱷᱤᱨ ᱨᱮ ᱪᱮᱫ ᱦᱩᱭᱩᱜᱼᱟ? ᱯᱳᱭᱞᱳ ᱚᱱᱟ ᱴᱷᱟᱱᱰᱟ ᱢᱟᱛᱷᱟ ᱠᱟᱛᱮ ᱠᱟᱹᱢᱤ ᱦᱩᱭᱩᱜᱼᱟ᱾ ᱱᱚᱜᱼᱚ ᱱᱟ ᱫᱷᱤᱨᱮ ᱠᱟᱹᱢᱤ ᱢᱮ, ᱵᱟᱲᱟᱭ ᱠᱟᱛᱮ ᱠᱟᱹᱢᱤ ᱢᱮ, ᱛᱚᱵᱮ ᱱᱟ ᱵᱚ ᱥᱟᱠᱥᱮᱥ ᱦᱩᱭᱩᱜᱼᱟ᱾ ᱟᱵᱚ ᱱᱚᱣᱟ ᱡᱮ ᱦᱚᱴᱟᱛ ᱦᱟᱱᱛᱮ ᱨᱮᱵᱚᱱ ᱠᱟᱹᱢᱤᱭᱮᱫᱟ, ᱚᱱᱟ ᱫᱚ ᱴᱷᱤᱠ ᱵᱟᱹᱱᱩᱜ᱾ ᱚᱱᱟ ᱠᱚ ᱵᱷᱟᱜᱮ ᱢᱤᱫ ᱠᱮᱞᱠᱩᱞᱮᱴ ᱵᱷᱟᱵᱛᱮ ᱡᱩᱫᱤ ᱵᱚᱱ ᱠᱟᱹᱢᱤᱭᱟ, ᱟᱵᱚ ᱢᱤᱫ ᱫᱤᱱ ᱫᱚ, ᱢᱤᱫ ᱫᱤᱱ ᱦᱤᱞᱳᱜ ᱫᱚ ᱱᱤᱥᱪᱚᱭ ᱵᱚᱱ ᱡᱩᱢᱤᱫ ᱫᱟᱲᱮᱭᱟᱜᱼᱟ ᱟᱨ ᱟᱵᱚ ᱥᱟᱶᱛᱟ ᱵᱚᱱ ᱡᱩᱢᱤᱫ ᱫᱟᱲᱮᱭᱟᱜᱼᱟ ᱟᱨ ᱥᱟᱶᱛᱟ ᱵᱚᱱ ᱞᱟᱜᱟ ᱤᱫᱤᱭᱟ᱾ ᱱᱚᱜᱼᱚ ᱱᱟ ᱠᱚ ᱞᱟᱹᱭ ᱠᱟᱛᱮ ᱱᱤᱛ ᱫᱷᱟᱹᱵᱤᱡ ᱪᱟᱵᱟ ᱟᱠᱟᱱᱟ᱾ ᱡᱚᱦᱟᱨ᱾ ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾